ᱵᱷᱚᱭᱮᱥ ᱚᱯᱷ ᱠᱷᱮᱨᱣᱟᱞ ᱨᱮ ᱥᱟᱱᱟᱢ ᱠᱚ ᱥᱟᱹᱜᱩᱱ ᱫᱟᱨᱟᱢ ᱥᱟᱶᱛᱮ ᱡᱚᱦᱟᱨ᱾ ᱟᱹᱰᱤ ᱫᱤᱱ ᱛᱟᱭᱚᱢ ᱱᱚᱣᱟ ᱵᱷᱚᱭᱮᱥ ᱚᱯᱷ ᱠᱷᱮᱨᱣᱟᱞ ᱨᱮ ᱟᱵᱚ ᱵᱚ ᱥᱮᱴᱮᱨ ᱮᱱᱟ᱾ ᱛᱚ ᱛᱤᱦᱤᱧᱟᱜ ᱱᱚᱣᱟ ᱟᱵᱚ ᱢᱟᱨᱮ ᱫᱮᱥᱤ ᱰᱷᱤᱝᱠᱤ ᱦᱩᱲᱩᱝ ᱛᱮᱵᱚ ᱦᱩᱲᱩᱝᱟ᱾ ᱢᱮᱱᱠᱷᱟᱱ ᱥᱟᱱᱟᱢ ᱜᱟᱛᱮ ᱠᱚᱴᱷᱮᱱ ᱱᱮᱦᱚᱨ ᱠᱟᱱᱟ ᱡᱮ ᱟᱯᱮ ᱜᱮ ᱦᱟᱸᱜ ᱱᱚᱣᱟ ᱨᱤᱞ ᱠᱤᱪᱤᱞ ᱛᱟᱵᱚᱱ ᱯᱮ, ᱚᱠᱟ ᱫᱚ ᱪᱟᱣᱞᱮ, ᱚᱠᱟ ᱫᱚ ᱦᱮᱲᱮ᱾ ᱛᱚ ᱱᱚᱣᱟ ᱠᱚᱢᱮᱱᱴ ᱵᱚᱠᱥ ᱨᱮ ᱟᱯᱮ ᱥᱟᱱᱟᱢ ᱠᱚ ᱱᱮᱦᱚᱨ ᱛᱟᱦᱮᱱ ᱠᱟᱱᱟ ᱨᱤᱞ ᱠᱤᱪᱤᱞ ᱞᱟᱹᱜᱤᱫ᱾ ᱛᱚ ᱫᱮᱞᱟᱝ ᱵᱚᱱ ᱛᱮᱦᱮᱧᱟᱜ ᱥᱟᱛᱟᱢ ᱪᱮᱛᱟᱱ ᱨᱮᱵᱚ ᱜᱟᱞᱚᱪᱟ᱾ ᱛᱚ ᱱᱤᱛᱟᱜ ᱥᱳᱥᱟᱞ ᱢᱤᱰᱤᱭᱟ ᱨᱮ ᱟᱹᱰᱤ ᱛᱮᱫ ᱵᱷᱟᱭᱨᱟᱞᱚᱜ ᱠᱟᱱᱟ, ᱡᱟᱦᱟᱸ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱᱰᱚ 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 ᱛᱮᱠᱚ ᱨᱟᱹᱯᱩᱫᱚᱜ ᱠᱟᱱᱟ, ᱡᱟᱦᱟᱸ ᱫᱚ 2018-19 ᱥᱟᱞ ᱨᱮᱜᱮ ᱵᱟᱨ ᱵᱷᱟᱜᱽ ᱨᱮ ᱵᱤᱵᱷᱚᱠᱛᱚᱭᱮᱱᱟ, ᱢᱤᱫ ᱱᱤᱛᱭᱟᱱᱚᱱᱫᱚ ᱜᱨᱩᱯ, ᱢᱤᱫ ᱵᱟᱫᱚᱞ ᱜᱳᱥᱴᱤ ᱜᱨᱩᱯ᱾ ᱱᱤᱛ ᱟᱨᱦᱚᱸ ᱚᱱᱠᱟ ᱜᱮ ᱧᱮᱞᱚᱜ ᱠᱟᱱᱟ, ᱱᱚᱣᱟ ᱵᱟᱫᱚᱞ ᱠᱤᱥᱠᱩ ᱜᱨᱩᱯ ᱨᱮ, ᱡᱟᱦᱟᱸ ᱫᱚ ᱡᱷᱟᱲᱜᱨᱟᱢ ᱢᱮᱫᱽᱱᱟᱯᱩᱨ ᱠᱷᱚᱱᱟᱜ ᱜᱮ ᱱᱚᱝᱠᱟᱱ ᱵᱷᱟᱸᱜᱚᱱ ᱥᱮ ᱱᱚᱝᱠᱟᱱ ᱯᱷᱟᱴᱚᱞ ᱧᱮᱞ ᱧᱟᱢ ᱟᱠᱟᱱᱟ, ᱱᱤᱛ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱟᱫᱚᱜ ᱰᱟᱦᱟᱨ ᱨᱮ ᱢᱮᱱᱟᱜᱼᱟ᱾ ᱛᱤᱦᱤᱧ ᱯᱟᱨᱜᱟᱱᱟ ᱯᱟᱨᱜᱟᱱᱟ ᱠᱚᱜᱮ ᱛᱤᱦᱤᱧ ᱟᱠᱚ ᱛᱟᱞᱟᱨᱮ ᱦᱩᱢᱠᱤ ᱥᱮ ᱦᱚᱢᱚᱠ ᱫᱷᱚᱢᱚᱠ ᱪᱟᱞᱟᱜ ᱠᱟᱱᱟ᱾ ᱟᱠᱚ ᱪᱮᱛᱟᱱᱟᱜ ᱜᱮ ᱵᱮᱵᱟᱹᱲᱤᱡ ᱠᱟᱹᱢᱤ ᱠᱟᱹᱥᱱᱤ ᱠᱚ ᱥᱳᱥᱟᱞ ᱢᱤᱰᱤᱭᱟ ᱛᱟᱞᱟ ᱨᱮᱠᱚ ᱡᱷᱟᱞᱠᱟᱣ ᱮᱫᱟ, ᱚᱠᱚᱭ ᱯᱟᱨᱜᱟᱱᱟ ᱫᱚᱭ ᱴᱷᱤᱠᱟ, ᱚᱠᱚᱭ ᱯᱟᱨᱜᱟᱱᱟ ᱫᱚᱭ ᱵᱟᱹᱲᱤᱡᱼᱟ᱾ ᱢᱮᱱᱠᱷᱟᱱ ᱡᱟᱠ, ᱡᱟᱦᱟᱸ ᱜᱮ ᱟᱠᱚᱣᱟᱜ ᱥᱚᱝᱜᱚᱴᱷᱚᱱ ᱨᱮ ᱠᱟᱱᱟ, ᱡᱟᱦᱟᱸ ᱜᱮ ᱪᱟᱞᱟᱜ ᱠᱟᱱ, ᱛᱤᱦᱤᱧᱟᱜ ᱢᱩᱞ ᱥᱟᱛᱟᱢ ᱫᱚ ᱟᱵᱚᱣᱟᱜ ᱫᱚ ᱱᱚᱣᱟ ᱠᱟᱱᱟ ᱡᱮ ᱛᱤᱦᱤᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱡᱟᱦᱟᱸ ᱫᱚ ᱯᱟᱨᱚᱢᱮᱱ 7 ᱡᱟᱱᱩᱣᱟᱨᱤ 2025 ᱨᱮ ᱯᱩᱨᱟᱹ ᱳᱭᱮᱥᱴ ᱵᱮᱝᱜᱚᱞ ᱵᱮᱯᱤ ᱡᱮᱞᱟ ᱯᱨᱚᱥᱟᱥᱚᱱ ᱰᱤᱮᱢ ᱚᱯᱷᱤᱥ ᱥᱮ ᱰᱤᱮᱢ ᱰᱮᱯᱩᱴᱮᱥᱚᱱ ᱠᱚ ᱠᱚᱨᱟᱣ ᱠᱮᱜᱼᱟ, ᱡᱟᱦᱟᱸ ᱫᱚ ᱯᱩᱨᱩᱞᱤᱭᱟᱹ ᱡᱮᱞᱟ ᱨᱮᱦᱚᱸ ᱰᱤᱮᱢ ᱰᱮᱯᱩᱴᱮᱥᱚᱱ ᱱᱩᱠᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱚ ᱠᱚᱨᱟᱣ ᱠᱮᱫᱟ, ᱡᱟᱦᱟᱸ ᱨᱮᱫᱚ ᱱᱩᱠᱩᱣᱟᱜ ᱢᱮᱱᱫᱚ ᱟᱹᱰᱤ ᱟᱭᱢᱟ ᱞᱮᱠᱟᱱᱟᱜ ᱫᱟᱹᱵᱤ ᱥᱮ ᱮᱡᱮᱱᱰᱟ ᱟᱛᱮ ᱱᱚᱣᱟ ᱰᱮᱯᱩᱴᱮᱥᱚᱱ ᱠᱚ ᱠᱚᱨᱟᱣ ᱠᱮᱜᱼᱟ᱾ ᱢᱮᱱᱠᱷᱟᱱ ᱱᱚᱣᱟ ᱨᱮ ᱡᱟᱦᱟᱸ ᱥᱟᱱᱛᱟᱞᱤ ᱥᱤᱠᱠᱷᱟ ᱵᱳᱨᱰ ᱞᱟᱹᱜᱤᱫ ᱯᱷᱮᱠ ᱮᱥᱴᱤ ᱤᱫᱤ ᱠᱟᱛᱮ ᱥᱮ ᱵᱤᱨᱵᱷᱩᱢ ᱨᱮᱱᱟᱜ ᱡᱟᱦᱟᱸ ᱫᱮᱣᱪᱟ ᱯᱟᱪᱟᱢᱤ ᱨᱮᱱᱟᱜ ᱜᱷᱚᱴᱚᱱᱟ ᱤᱫᱤ ᱠᱟᱛᱮ, ᱚᱡᱳᱫᱽᱫᱷᱟ ᱨᱮᱱᱟᱜ ᱡᱟᱦᱟᱸ ᱯᱟᱣᱟᱨ ᱯᱞᱟᱱᱴ ᱨᱮᱱᱟᱜ ᱤᱫᱤ ᱠᱟᱛᱮ ᱟᱹᱰᱤᱜᱟᱱ ᱱᱩᱠᱩᱣᱟᱜ ᱮᱡᱮᱱᱰᱟ ᱛᱟᱦᱮᱸ ᱠᱟᱱᱟ᱾ ᱢᱮᱱᱠᱷᱟᱱ ᱫᱩᱨᱵᱷᱟᱜᱽᱜᱚᱡᱚᱱᱚᱠ ᱧᱮᱞᱚᱜ ᱠᱟᱱᱟ ᱱᱤᱛ ᱵᱟᱝᱢᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱡᱟᱦᱟᱸ ᱫᱚ ᱱᱤᱛ ᱱᱚᱱ ᱨᱮᱡᱤᱥᱴᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱵᱟᱫᱚᱞ ᱠᱤᱥᱠᱩ ᱜᱩᱥᱴᱤ ᱨᱮᱱ ᱦᱚᱲ ᱫᱚ ᱥᱟᱹᱨᱤ ᱫᱷᱚᱨᱚᱢ ᱠᱚ ᱢᱟᱱᱟᱣᱟ, ᱥᱮ ᱥᱟᱹᱨᱤ ᱫᱷᱚᱨᱚᱢ ᱢᱮᱱᱛᱮ ᱠᱚ ᱟᱠᱚ ᱠᱚ ᱯᱟᱹᱛᱭᱟᱹᱜᱼᱟ ᱡᱮ ᱟᱵᱚᱣᱟᱜ ᱥᱮ ᱥᱟᱱᱛᱟᱲᱟᱜ ᱫᱚ ᱥᱟᱹᱨᱤ ᱫᱷᱚᱨᱚᱢ ᱠᱟᱱᱟ᱾ ᱢᱮᱱᱠᱷᱟᱱ ᱥᱟᱹᱨᱤ ᱫᱷᱚᱨᱚᱢ ᱠᱳᱰ ᱠᱚᱞᱚᱢ ᱧᱟᱢ ᱞᱟᱹᱜᱤᱫ ᱫᱤᱞᱞᱤ ᱦᱟᱹᱵᱤᱡ ᱦᱚᱸ ᱟᱠᱚᱣᱟᱜ ᱟᱸᱫᱳᱲ ᱥᱮ ᱟᱱᱫᱳᱞᱚᱱ ᱠᱚ ᱤᱫᱤᱭ ᱞᱟᱹᱜᱤᱫ ᱠᱩᱨᱩᱢᱩᱴᱩ ᱢᱮᱱᱟᱜᱼᱟ, ᱡᱟᱦᱟᱸ ᱫᱚ ᱥᱟᱹᱨᱤ ᱫᱷᱚᱨᱚᱢ ᱠᱳᱰ ᱠᱚᱢᱤᱴᱤ ᱨᱮᱱ ᱡᱟᱦᱟᱸᱭ ᱟᱹᱭᱩᱨᱤᱭᱟᱹ ᱥᱩᱵᱳᱫᱷ ᱦᱟᱸᱥᱫᱟ ᱱᱮᱛᱨᱤᱛᱵ ᱛᱮ᱾ ᱢᱮᱱᱠᱷᱟᱱ ᱱᱩᱠᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱛᱤᱦᱤᱧ ᱵᱷᱟᱨᱚᱛ ᱳᱭᱮᱥᱴ ᱵᱮᱝᱜᱚᱞ ᱵᱤᱯᱤ ᱢᱤᱫᱴᱟᱝ ᱜᱚᱱᱚ ᱰᱮᱯᱩᱴᱮᱥᱚᱱ ᱠᱚ ᱠᱚᱨᱟᱣ ᱠᱮᱜᱼᱟ᱾ ᱱᱚᱰᱮ ᱫᱚ ᱪᱮᱫᱟᱜ ᱛᱤᱦᱤᱧ ᱡᱩᱫᱤ ᱟᱠᱚ ᱥᱟᱹᱨᱤ ᱫᱷᱚᱨᱚᱢ ᱨᱮᱱᱟᱜ ᱠᱟᱛᱷᱟ ᱠᱚ ᱞᱟᱹᱭᱮᱜᱼᱟ, ᱟᱨ ᱚᱱᱟ ᱜᱟᱛᱟᱠ ᱨᱮ ᱡᱟᱦᱟᱸ ᱟᱨᱚ ᱥᱟᱹᱨᱤ ᱫᱷᱚᱨᱚᱢ ᱯᱷᱟᱭᱴᱟᱨ ᱠᱚ ᱢᱮᱱᱟᱜ ᱠᱚᱣᱟ, ᱛᱤᱦᱤᱧ ᱪᱮᱫᱟᱜ ᱛᱟᱦᱚᱞᱮ ᱱᱩᱠᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱮ ᱥᱟᱱᱛᱟᱲᱟᱜ ᱢᱤᱫᱴᱟᱝ ᱩᱯᱨᱩᱢ ᱥᱮ ᱚᱥᱛᱤᱛᱛᱚ ᱵᱟᱧᱪᱟᱣ ᱞᱟᱹᱜᱤᱫ ᱛᱤᱦᱤᱧ ᱫᱷᱚᱨᱚᱢ ᱨᱮᱱᱟᱜ ᱠᱟᱛᱷᱟ ᱱᱚᱣᱟ ᱮᱡᱮᱱᱰᱟ ᱨᱮ ᱵᱟᱠᱚ ᱥᱟᱢᱟᱝ ᱞᱮᱜᱼᱟ? ᱱᱚᱣᱟ ᱫᱟᱹᱵᱤ ᱨᱮ ᱱᱚᱣᱟ ᱟᱠᱚᱣᱟᱜ ᱮᱡᱮᱱᱰᱟ ᱨᱮ ᱵᱟᱠᱚ ᱥᱟᱢᱟᱝ ᱞᱮᱜᱼᱟ? ᱰᱤᱮᱢ ᱢᱟᱨᱯᱷᱚᱛ ᱨᱟᱥᱴᱨᱚᱯᱚᱛᱤ, ᱰᱤᱮᱢ ᱢᱟᱨᱯᱷᱚᱛ ᱯᱨᱚᱫᱷᱟᱱ ᱢᱚᱱᱛᱨᱤ, ᱟᱨᱦᱚᱸ ᱡᱟᱦᱟᱸ ᱞᱮᱠᱟᱱᱟᱜ᱾ ᱛᱤᱦᱤᱧ ᱱᱚᱜᱼᱚᱭ ᱡᱮ ᱥᱟᱹᱨᱤ ᱫᱷᱚᱨᱚᱢ ᱨᱮᱱᱟᱜ ᱠᱟᱛᱷᱟ, ᱛᱤᱦᱤᱧ ᱪᱮᱫᱟᱜ ᱟᱠᱚᱣᱟᱜ ᱮᱡᱮᱱᱰᱟ ᱢᱟᱨᱯᱷᱚᱛ ᱨᱮ ᱵᱟᱠᱚ ᱫᱚᱦᱚ ᱞᱮᱫᱟ? ᱮᱡᱮᱱᱰᱟ ᱛᱟᱞᱟᱨᱮ ᱵᱟᱠᱚ ᱫᱚᱦᱚ ᱞᱮᱫᱟ, ᱡᱟᱦᱟᱸ ᱫᱚ ᱟᱵᱚ ᱵᱚᱱ ᱧᱮᱞ ᱟᱠᱟᱫ ᱜᱮᱭᱟ᱾ ᱨᱮᱡᱤᱥᱴᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱟᱦᱟᱱᱟᱜ ᱠᱚᱨᱢᱚᱥᱩᱪᱤ ᱨᱮᱜᱮᱭ ᱫᱚᱦᱚᱭᱮᱫ, ᱱᱤᱛ ᱫᱚ ᱮᱱᱠᱷᱟᱱ ᱟᱡ ᱡᱟᱦᱟᱸᱭ ᱞᱟᱹᱭᱮᱜᱼᱟ ᱡᱮ ᱟᱹᱫᱤᱵᱟᱹᱥᱤ ᱠᱚᱣᱟᱜ ᱫᱷᱚᱨᱚᱢ, ᱟᱹᱫᱤᱵᱟᱹᱥᱤ ᱫᱷᱚᱨᱢᱚ ᱠᱳᱰ, ᱟᱹᱫᱤᱵᱟᱹᱥᱤ ᱠᱚ ᱧᱟᱢ ᱢᱟ, ᱱᱚᱣᱟ ᱨᱮᱱᱟᱜ ᱮᱡᱮᱱᱰᱟ ᱟᱡ ᱮ ᱥᱟᱢᱟᱝ ᱮᱜᱼᱟ᱾ ᱢᱮᱱᱠᱷᱟᱱ ᱱᱩᱠᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱚᱱ ᱨᱮᱡᱤᱥᱴᱟᱨ ᱣᱟᱞᱟ ᱛᱮᱦᱮᱧ ᱱᱩᱱ ᱢᱟᱨᱟᱝ ᱜᱚᱱᱚ ᱰᱮᱯᱩᱴᱮᱥᱚᱱ ᱠᱚ ᱠᱚᱨᱟᱣ ᱠᱮᱜᱼᱟ, ᱢᱮᱱᱠᱷᱟᱱ ᱥᱟᱹᱨᱤ ᱫᱷᱚᱨᱚᱢ ᱨᱮᱱᱟᱜ ᱠᱟᱛᱷᱟ ᱱᱚᱣᱟ ᱮᱡᱮᱱᱰᱟ ᱛᱟᱞᱟᱨᱮ ᱵᱟᱠᱚ ᱫᱚᱦᱚ ᱞᱮᱜᱼᱟ᱾ ᱛᱚ ᱱᱚᱣᱟᱛᱮ ᱪᱮᱫ ᱵᱚ ᱵᱩᱡᱷᱟᱹᱜ ᱠᱟᱱᱟ ᱜᱟᱛᱮ ᱠᱚ? ᱥᱟᱹᱨᱤᱜᱮ ᱱᱩᱠᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱟᱱᱛᱟᱲᱟᱜ ᱨᱟᱹᱭᱨᱤᱛ, ᱠᱟᱞᱪᱟᱨ ᱥᱮ ᱫᱷᱚᱨᱚᱢ ᱠᱚᱨᱚᱢ ᱟᱵᱚᱣᱟᱜ ᱥᱚᱨᱠᱟᱨᱤ ᱢᱟᱱᱚᱛ ᱮ ᱧᱟᱢ ᱢᱟ, ᱱᱩᱠᱩ ᱠᱚ ᱠᱷᱚᱡᱽ ᱠᱟᱱᱟ? ᱟᱵᱚ ᱵᱚ ᱵᱤᱪᱟᱹᱨ ᱢᱟ᱾ ᱡᱟᱦᱟᱸ ᱫᱚ ᱫᱮᱣᱪᱟ ᱯᱟᱪᱟᱢᱤ ᱵᱤᱨᱵᱷᱩᱢ ᱨᱮᱱᱟᱜ ᱜᱷᱚᱴᱚᱱᱟ, ᱡᱟᱦᱟᱸ ᱫᱚ ᱱᱩᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱜᱮ ᱞᱟᱹᱭᱮᱜᱼᱟ, ᱚᱸᱰᱮᱱᱟᱜ ᱚᱱᱟ ᱠᱚᱭᱞᱟ ᱠᱷᱟᱫᱟᱱ ᱵᱟᱹᱛᱤᱞᱚᱜ ᱢᱟ᱾ ᱢᱮᱱᱠᱷᱟᱱ ᱚᱱᱟ ᱢᱚᱦᱚᱞ ᱜᱩᱥᱴᱤ ᱨᱮᱱ ᱜᱮ ᱦᱚᱲ, ᱚᱱᱟ ᱢᱚᱦᱚᱞ ᱨᱮᱱ ᱯᱟᱨᱜᱟᱱᱟ ᱠᱚᱜᱮ ᱟᱨᱦᱚᱸ ᱠᱚ ᱰᱤᱢᱟᱱᱰ ᱟᱠᱟᱫᱼᱟ ᱡᱮ ᱚᱱᱟ ᱠᱚᱭᱞᱟ ᱠᱷᱟᱫᱟᱱ ᱫᱚ ᱚᱸᱰᱮ ᱦᱩᱭᱩᱜ ᱢᱟᱜᱮ᱾ ᱛᱚ ᱱᱩᱠᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱛᱮᱦᱮᱧ ᱚᱠᱟ ᱞᱮᱠᱟᱛᱮ ᱥᱚᱢᱟᱡᱽ ᱨᱮᱱ ᱦᱚᱲ ᱠᱚ ᱵᱷᱟᱸᱣᱛᱟᱭᱮᱫ ᱵᱚᱱᱟ᱾ ᱥᱚᱢᱟᱡᱽ ᱧᱩᱛᱩᱢ ᱠᱟᱛᱮ ᱡᱚᱛᱚ ᱞᱮᱠᱟᱱᱟᱜ ᱜᱮ ᱯᱟᱞᱮᱱ ᱮᱲᱮ ᱮᱯᱲᱮ ᱠᱚ ᱠᱟᱹᱢᱤ ᱠᱟᱱᱟ᱾ ᱱᱚᱣᱟ ᱟᱵᱚ ᱵᱤᱪᱟᱹᱨ ᱫᱚᱨᱠᱟᱨ ᱠᱟᱱᱟ᱾ ᱡᱟᱦᱟᱸ ᱞᱮᱠᱟ ᱟᱡᱚᱫᱤᱭᱟᱹ ᱵᱩᱨᱩ ᱨᱮᱱᱟᱜ ᱯᱟᱣᱟᱨ ᱯᱞᱮᱱᱴ ᱨᱮᱱᱟᱜ ᱠᱟᱛᱷᱟ ᱡᱩᱫᱤ ᱵᱚᱱ ᱞᱟᱹᱭᱟ, ᱵᱟᱥᱛᱚᱵ ᱨᱮ ᱡᱟᱦᱟᱸᱭ ᱚᱱᱟ ᱯᱟᱣᱟᱨ ᱯᱞᱮᱱᱴ ᱛᱮ ᱡᱟᱦᱟᱸ ᱮᱞᱟᱠᱟ ᱨᱮᱱ ᱦᱚᱲ ᱠᱚᱣᱟᱜ ᱠᱷᱚᱛᱤ ᱦᱩᱭᱩᱜ ᱠᱟᱱᱟ, ᱵᱟᱹᱲᱤᱡᱚᱜ ᱠᱟᱱᱟ, ᱡᱚᱛᱚ ᱠᱷᱚᱱᱟᱝ ᱰᱷᱮᱨ ᱯᱟᱞᱮᱱ ᱩᱱᱠᱩ ᱦᱚᱲ ᱜᱮ ᱱᱚᱣᱟ ᱵᱟᱠᱚ ᱠᱷᱚᱡᱚᱜ ᱠᱟᱱᱟ ᱡᱮ ᱯᱟᱣᱟᱨ ᱯᱞᱮᱱᱴ ᱫᱚ ᱟᱞᱚ ᱦᱩᱭᱩᱜ ᱢᱟ᱾ ᱛᱚ ᱢᱮᱱ ᱫᱟᱲᱮᱭᱟᱜ ᱵᱚᱱ ᱯᱟᱞᱮᱱ ᱚᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱥᱚᱢᱚᱨᱛᱷᱚᱠ ᱠᱚ, ᱯᱟᱨᱜᱟᱱᱟ ᱠᱚ, ᱚᱸᱰᱮᱱ ᱠᱚᱦᱚᱸ ᱯᱟᱞᱮᱱ ᱚᱱᱟ ᱯᱟᱣᱟᱨ ᱯᱞᱮᱱᱴ ᱨᱮ ᱥᱚᱢᱚᱨᱛᱷᱚᱱ ᱨᱮ ᱢᱮᱱᱟᱜ ᱠᱚᱣᱟ᱾ ᱡᱟᱦᱟᱸ ᱫᱚ ᱯᱩᱨᱩᱞᱤᱭᱟᱹ ᱜᱚᱱᱚ ᱰᱮᱯᱩᱴᱮᱥᱚᱱ ᱨᱮ ᱧᱮᱞ ᱮᱱᱟ, ᱡᱩᱫᱤ ᱚᱱᱟ ᱯᱟᱣᱟᱨ ᱯᱞᱮᱱᱴ ᱤᱫᱤ ᱠᱟᱛᱮᱫ ᱜᱮ ᱡᱩᱫᱤ ᱦᱚᱲ ᱠᱚ ᱟᱹᱲᱤᱥ ᱠᱚᱜᱼᱟ, ᱨᱟᱹᱜᱤ ᱠᱚᱜᱼᱟ ᱠᱚ, ᱚᱱᱟ ᱞᱳᱠᱮᱞᱤᱴᱤ ᱦᱚᱲ ᱜᱮ, ᱮᱸᱰᱮᱠᱷᱟᱱ ᱡᱟᱦᱟᱸ ᱟᱠᱚᱣᱟᱜ ᱢᱚᱧᱪ ᱛᱟᱦᱮᱸ ᱠᱟᱱᱟ, ᱢᱚᱧᱪᱚ ᱛᱟᱦᱮᱸ ᱠᱟᱱᱟ, ᱚᱱᱟ ᱢᱚᱧᱪᱚ ᱨᱮ ᱦᱚᱲ ᱵᱟᱠᱚ ᱥᱟᱦᱚᱵ ᱠᱚᱜᱼᱟ᱾ ᱛᱚ ᱚᱱᱟ ᱟᱵᱚ ᱵᱚᱱ ᱧᱮᱞ ᱫᱟᱲᱮᱭᱟᱜᱼᱟ ᱵᱚᱱ ᱡᱮ ᱚᱸᱰᱮ ᱜᱚᱱᱚ ᱰᱮᱯᱩᱴᱮᱥᱚᱱ ᱨᱮ ᱱᱩᱠᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱤᱫᱴᱟᱝ ᱥᱟᱶᱛᱟ ᱧᱩᱛᱩᱢ ᱠᱟᱛᱮ ᱠᱚ ᱠᱟᱹᱢᱤ ᱠᱟᱱᱟ, ᱮᱱᱛᱮ ᱨᱮᱦᱚᱸ ᱡᱚᱱᱚᱥᱚᱠᱛᱤ ᱫᱚ ᱳᱭ ᱠᱟᱲᱟ ᱠᱟᱸᱫᱷᱤ ᱞᱮᱠᱟᱜᱮ᱾ ᱛᱚ ᱪᱮᱫ ᱵᱚᱱ ᱵᱩᱡᱷᱟᱹᱣ ᱠᱟᱱᱟ? ᱛᱤᱦᱤᱧ ᱥᱟᱹᱨᱤᱜᱮ ᱱᱩᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱚᱢᱟᱡᱽ ᱨᱮᱱ ᱦᱚᱲᱮ ᱡᱩᱢᱤᱫ ᱫᱟᱲᱮᱭᱟᱠᱚᱣᱟ, ᱥᱚᱢᱟᱡᱽ ᱨᱮᱱ ᱦᱚᱲᱮ ᱡᱤᱛᱠᱟᱹᱨ ᱫᱟᱲᱮᱭᱟᱠᱚᱣᱟᱭ? ᱛᱤᱦᱤᱧ ᱢᱟ ᱱᱚᱣᱟ ᱢᱚᱦᱚᱞ ᱨᱮᱢᱟ ᱮᱡᱮᱱᱰᱟ ᱨᱮᱭᱟᱜ ᱴᱷᱤᱠ ᱴᱷᱤᱠᱟᱹᱱ ᱵᱟᱹᱱᱩᱜᱼᱟ, ᱯᱟᱨᱜᱟᱱᱟ ᱠᱚᱣᱟᱜ ᱴᱷᱤᱠ ᱴᱷᱤᱠᱟᱹᱱ ᱵᱟᱹᱱᱩᱜᱼᱟ᱾ ᱟᱠᱚ ᱯᱟᱨᱜᱟᱱᱟ ᱪᱮᱛᱟᱱ ᱜᱮ ᱯᱟᱨᱜᱟᱱᱟ ᱮᱯᱮᱨᱦᱮᱸᱰᱮᱡ ᱪᱟᱞᱟᱜ ᱠᱟᱱ ᱛᱟᱠᱚᱣᱟ᱾ ᱯᱩᱨᱩᱞᱤᱭᱟᱹ ᱜᱚᱱᱚ ᱰᱮᱯᱩᱴᱮᱥᱚᱱ ᱨᱮ ᱡᱟᱦᱟᱸᱭ ᱨᱚᱛᱚᱱ ᱞᱟᱞ ᱦᱟᱸᱥᱫᱟ, ᱡᱟᱦᱟᱸᱭ ᱡᱮᱞᱟ ᱯᱟᱨᱜᱟᱱᱟ, ᱱᱩᱭ ᱚᱱᱟ ᱢᱚᱧᱪᱚ ᱠᱷᱚᱱᱟᱜ ᱜᱮ ᱥᱮᱸᱜᱮᱞ ᱚᱵᱷᱤᱡᱟᱱ ᱦᱩᱸᱥᱤᱭᱟᱹᱨᱮ ᱮᱢᱟᱫᱮᱭᱟ, ᱵᱟᱝᱢᱟ ᱥᱮᱸᱜᱮᱞ ᱚᱵᱷᱤᱡᱟᱱ ᱫᱚ ᱥᱮᱸᱜᱮᱞ ᱱᱤᱭᱮᱭ ᱠᱷᱮᱞᱳᱜ ᱠᱟᱱᱟ, ᱟᱹᱜᱩᱱ ᱱᱤᱭᱮ ᱠᱷᱮᱞᱟ ᱠᱚᱪ, ᱱᱚᱝᱠᱟᱱ ᱠᱟᱛᱷᱟ, ᱱᱚᱝᱠᱟᱱ ᱵᱟᱨᱛᱟ ᱱᱩᱭ ᱡᱮᱞᱟ ᱯᱟᱨᱜᱟᱱᱟ ᱨᱚᱛᱚᱱ ᱞᱟᱞ ᱦᱟᱸᱥᱫᱟ ᱮ ᱞᱟᱹᱭᱮᱜᱼᱟᱭ᱾ ᱡᱟᱦᱟᱸ ᱫᱚ ᱠᱚᱞᱟᱵᱚᱱᱤ ᱨᱮᱱᱟᱜ ᱜᱷᱚᱴᱚᱱᱟ ᱤᱫᱤ ᱠᱟᱛᱮᱫ, ᱡᱟᱦᱟᱸ ᱠᱚᱞᱟᱵᱚᱱᱤ ᱨᱮᱱᱟᱜ ᱜᱷᱚᱴᱚᱱᱟ ᱤᱫᱤ ᱠᱟᱛᱮᱫ ᱱᱩᱭ ᱨᱚᱛᱚᱱ ᱞᱟᱞ ᱦᱟᱸᱥᱫᱟ ᱞᱟᱹᱭ ᱠᱮᱜᱼᱟᱭ ᱡᱮ ᱚᱸᱰᱮ ᱫᱚ ᱢᱟᱹᱡᱷᱤ ᱢᱟᱹᱱ, ᱢᱟᱹᱡᱷᱤ ᱦᱟᱥᱟ, ᱫᱷᱚᱨᱢᱤᱭᱚ ᱥᱛᱷᱟᱱ ᱨᱮᱱᱟᱜ ᱜᱷᱚᱴᱚᱱᱟ ᱠᱟᱱᱟ᱾ ᱢᱮᱱᱠᱷᱟᱱ ᱚᱱᱟ ᱟᱹᱛᱩ ᱨᱮᱱ ᱡᱟᱦᱟᱸ ᱥᱴᱮᱴᱢᱮᱱᱴ ᱠᱚ ᱮᱢ ᱠᱮᱜᱼᱟ, ᱟᱹᱰᱤᱜᱟᱱ ᱱᱤᱭᱩᱡᱽ ᱵᱟᱞᱟ, ᱟᱵᱚ ᱥᱳᱥᱟᱞ ᱢᱤᱰᱤᱭᱟ, ᱤᱭᱩᱴᱩᱵᱽ ᱪᱮᱱᱮᱞ ᱵᱟᱞᱟ ᱢᱟᱨᱯᱷᱚᱛ ᱩᱱᱠᱩ ᱠᱚᱣᱟᱜ ᱟᱹᱛᱩ ᱚᱲᱟᱜ ᱥᱴᱮᱴᱢᱮᱱᱴ ᱪᱟᱞᱟᱣ ᱮᱱᱟ, ᱯᱤᱲᱤᱛ ᱯᱚᱨᱤᱵᱟᱨ ᱦᱚᱸ ᱥᱴᱮᱴᱢᱮᱱᱴ ᱪᱟᱞᱟᱣ ᱮᱱᱟ᱾ ᱛᱚ ᱱᱚᱣᱟ ᱨᱮ ᱟᱸᱡᱚᱢ ᱠᱟᱛᱮ ᱱᱩᱭ ᱨᱚᱛᱚᱱ ᱞᱟᱞ ᱦᱟᱸᱥᱫᱟ ᱪᱮᱫ ᱮ ᱵᱩᱡᱷᱟᱹᱣ ᱠᱮᱜᱼᱟ, ᱪᱮᱫ ᱮ ᱵᱟᱰᱟᱭ ᱠᱮᱜᱼᱟ? ᱫᱤᱥᱚᱢ ᱦᱚᱲ ᱱᱤᱛ ᱠᱚ ᱵᱟᱰᱟᱭ ᱩᱛᱟᱹᱨ ᱠᱮᱜᱼᱟ ᱡᱮ ᱠᱚᱞᱟᱵᱚᱱᱤ ᱟᱹᱛᱩ ᱨᱮᱫᱚ ᱫᱷᱚᱨᱚᱢ ᱠᱷᱟᱹᱛᱤᱨ ᱜᱮ ᱚᱸᱰᱮᱱᱟᱜ ᱮᱯᱮᱨᱦᱮᱸᱰᱮᱡ ᱠᱟᱱᱟ, ᱥᱟᱹᱨᱤ ᱥᱟᱨᱱᱟ ᱨᱮᱱᱟᱜ ᱮᱯᱮᱨᱦᱮᱸᱰᱮᱡ ᱠᱟᱱᱟ᱾ ᱛᱤᱦᱤᱧ ᱫᱚ ᱡᱩᱢᱤ ᱡᱟᱭᱜᱟ ᱫᱚ ᱢᱤᱫᱴᱤᱡ ᱵᱟᱦᱟᱱᱟ ᱠᱟᱱᱟ, ᱢᱮᱱᱠᱷᱟᱱ ᱟᱥᱞᱤ ᱛᱩᱯᱩᱫ ᱫᱚ ᱠᱟᱱᱟ ᱥᱟᱹᱨᱤ ᱥᱟᱨᱱᱟ ᱫᱷᱚᱨᱚᱢ ᱨᱟᱯᱟᱪᱟᱜ ᱨᱮ᱾ ᱛᱤᱦᱤᱧ ᱨᱚᱛᱚᱱᱞᱟᱞ ᱦᱟᱸᱥᱫᱟ ᱱᱚᱣᱟ ᱵᱟᱭ ᱴᱷᱟᱹᱣᱠᱟᱹ ᱫᱟᱲᱮᱭᱟᱜ ᱠᱟᱱᱟ᱾ ᱛᱚ ᱱᱚᱣᱟᱛᱮ ᱯᱩᱥᱴᱟᱹᱣᱚᱜ ᱠᱟᱱᱟ ᱡᱮ ᱚᱱᱟ ᱟᱹᱛᱩ ᱨᱮᱦᱚᱸ ᱱᱩᱭ ᱨᱚᱛᱚᱱᱞᱟᱞ ᱦᱟᱸᱥᱫᱟ ᱟᱜ ᱢᱤᱫᱴᱤᱡ ᱤᱱᱵᱷᱚᱞᱵᱷ ᱢᱮᱱᱟᱜᱼᱟ, ᱱᱩᱭᱟᱜ ᱜᱚᱲᱚ ᱢᱮᱱᱟᱜᱼᱟ ᱱᱚᱝᱠᱟᱱ ᱵᱮᱵᱟᱹᱲᱤᱡ ᱠᱟᱹᱢᱤ ᱨᱮ, ᱡᱟᱦᱟᱸ ᱫᱚ ᱵᱟᱵᱚ ᱵᱟᱲᱟᱭ ᱟᱠᱟᱫ ᱜᱮᱭᱟ᱾ ᱨᱚᱛᱚᱱᱞᱟᱞ ᱦᱟᱸᱥᱫᱟ ᱫᱚ ᱵᱟᱲ ᱟᱨ ᱰᱟᱸᱰᱚᱢ ᱨᱮᱱ ᱫᱚ ᱱᱟᱢᱵᱟᱨ 1 ᱠᱟᱱᱟᱭ, ᱡᱟᱦᱟᱸ ᱫᱚ ᱯᱩᱨᱩᱞᱤᱭᱟᱹ ᱡᱮᱞᱟ ᱨᱮᱱᱟᱜ ᱜᱮ ᱢᱚᱨᱡᱚᱝᱜᱚᱞᱯᱩᱨ ᱟᱹᱛᱩ ᱨᱮᱱᱟᱜ ᱫᱤᱥᱚᱢ ᱵᱟᱲᱮ ᱜᱷᱳᱥᱚᱱᱟ ᱞᱮᱫᱼᱟ᱾ ᱫᱤᱥᱚᱢ ᱵᱟᱲ ᱞᱮᱫ ᱠᱚᱣᱟᱭ, ᱢᱤᱫᱴᱟᱝ ᱡᱮᱞᱟ ᱯᱟᱨᱜᱟᱱᱟ ᱦᱩᱭ ᱠᱟᱛᱮ ᱚᱱᱟ ᱟᱹᱛᱩ ᱫᱤᱥᱚᱢ ᱵᱟᱲᱮ ᱜᱷᱳᱥᱤᱛ ᱞᱮᱫᱟᱭ᱾ ᱛᱚ ᱱᱚᱝᱠᱟᱱᱤᱡ ᱠᱟᱱᱟᱭ ᱨᱚᱛᱚᱱᱞᱟᱞ ᱦᱟᱸᱥᱫᱟ᱾ ᱛᱚ ᱚᱱᱟᱛᱮ ᱛᱤᱦᱤᱧ ᱱᱩᱭ ᱨᱚᱛᱚᱱᱞᱟᱞ ᱦᱟᱸᱥᱫᱟ ᱟᱡ ᱵᱤᱪᱟᱹᱨᱚᱜ ᱫᱚᱨᱠᱟᱨ ᱠᱟᱱᱟ᱾ ᱛᱤᱦᱤᱧ ᱥᱮᱸᱜᱮᱞ ᱚᱵᱷᱤᱡᱟᱱ ᱪᱮᱛᱟᱱ ᱦᱩᱸᱥᱤᱭᱟᱹᱨᱮᱢ ᱞᱟᱜᱟᱣᱼᱟ, ᱠᱟᱨᱚᱱ ᱥᱮᱸᱜᱮᱞ ᱚᱵᱷᱤᱡᱟᱱ ᱫᱚ ᱟᱹᱫᱤᱵᱟᱹᱥᱤ ᱥᱚᱢᱟᱡᱽ ᱵᱟᱧᱪᱟᱣ ᱨᱮ ᱢᱮᱱᱟᱭᱟ, ᱥᱚᱢᱟᱡᱽ ᱥᱩᱫᱷᱟᱹᱨ ᱨᱮ ᱢᱮᱱᱟᱭᱟ᱾ ᱚᱱᱟᱛᱮ ᱯᱟᱞᱮᱱ ᱥᱟᱹᱨᱤᱭᱟᱜ ᱠᱟᱹᱢᱤ ᱠᱟᱱᱛᱮ ᱯᱟᱞᱮᱱ ᱟᱯᱮ ᱞᱮᱠᱟᱱ ᱦᱚᱲ ᱠᱟᱨᱚᱱ ᱛᱮ ᱥᱮᱸᱜᱮᱞ ᱚᱵᱷᱤᱡᱟᱱ ᱨᱮ ᱦᱚᱲ ᱵᱟᱠᱚ ᱜᱟᱛᱮ ᱫᱟᱲᱮᱭᱟᱜ ᱠᱟᱱᱟ, ᱵᱟᱠᱚ ᱜᱚᱲᱚ ᱫᱟᱲᱮᱭᱟᱜ ᱠᱟᱱᱟ᱾ ᱫᱩᱞᱟᱹᱲ ᱛᱟᱦᱮᱸ ᱠᱟᱱ ᱛᱟᱭ ᱨᱮᱦᱚᱸ ᱰᱟᱸᱰᱚᱢ ᱟᱨ ᱡᱩᱨᱤᱢᱟᱱᱟ ᱵᱚᱛᱚᱨ ᱛᱮ ᱩᱱᱤ ᱵᱟᱭ ᱜᱚᱲᱚ ᱫᱟᱲᱮᱭᱟᱜ ᱠᱟᱱᱟ᱾ ᱟᱨ ᱡᱟᱦᱟᱸᱭ ᱥᱚᱢᱟᱡᱽ ᱵᱟᱧᱪᱟᱣ ᱨᱮᱱᱟᱜ ᱠᱩᱠᱢᱩᱭ ᱧᱮᱞᱮᱜᱼᱟ ᱥᱮ ᱩᱱᱤ ᱪᱮᱛᱟᱱ ᱨᱮ ᱫᱚᱨᱚᱫ ᱟᱨ ᱜᱚᱨᱚᱫ ᱦᱩᱭᱩᱜ ᱠᱟᱱᱟ, ᱩᱱᱤ ᱦᱚᱸ ᱯᱟᱞᱮᱱ ᱟᱯᱮᱭᱟᱜ ᱨᱚᱲ ᱥᱮ ᱟᱯᱮᱭᱟᱜ ᱠᱟᱛᱷᱟ ᱞᱮᱠᱟᱛᱮ ᱥᱚᱢᱟᱡᱽ ᱚᱠᱟ ᱞᱮᱠᱟᱨᱮ ᱵᱟᱧᱪᱟᱜ, ᱚᱱᱟ ᱟᱥᱞᱤ ᱡᱳᱥ ᱜᱮ ᱟᱯᱮ ᱵᱟᱯᱮ ᱵᱟᱰᱟᱭ ᱦᱚᱪᱚᱭᱮᱫ ᱠᱚᱣᱟ, ᱟᱯᱮ ᱯᱮ ᱟᱸᱫᱷᱟᱭᱮᱫ ᱠᱚᱣᱟ᱾ ᱨᱚᱛᱚᱱᱞᱟᱞ ᱦᱟᱸᱥᱫᱟ, ᱡᱮᱞᱟ ᱯᱟᱨᱜᱟᱱᱟ, ᱟᱢ ᱦᱩᱸᱥᱤᱭᱟᱹᱨᱚᱢ, ᱢᱤᱫᱴᱟᱝ ᱥᱚᱢᱟᱡᱽ ᱨᱮᱱ ᱯᱟᱨᱜᱟᱱᱟ ᱫᱚ ᱵᱟᱝ ᱠᱟᱱᱟᱢ, ᱢᱤᱫᱴᱤᱡ ᱥᱚᱝᱜᱚᱴᱷᱚᱱ ᱯᱟᱨᱜᱟᱱᱟ ᱠᱟᱱᱟᱢ, ᱚᱱᱟ ᱵᱟᱰᱟᱭ ᱢᱮ᱾ ᱟᱨ ᱚᱱᱟ ᱠᱟᱨᱚᱱ ᱛᱮ ᱛᱤᱦᱤᱧ ᱯᱩᱨᱩᱞᱤᱭᱟᱹ ᱡᱮᱞᱟ ᱨᱮ ᱞᱟᱠᱷ ᱞᱟᱠᱷ ᱥᱟᱱᱛᱟᱲ ᱛᱟᱦᱮᱱ ᱛᱩᱞᱩᱡ ᱵᱟᱨ ᱯᱮ ᱜᱟᱱᱰᱟ ᱜᱮ ᱱᱚᱣᱟ ᱜᱚᱱ ᱚᱫᱷᱤᱵᱮᱥᱚᱱ ᱨᱮᱠᱚ ᱜᱚᱲᱚᱜ ᱠᱟᱱᱟ᱾ ᱠᱟᱨᱚᱱ ᱥᱚᱝᱜᱚᱴᱷᱚᱱ ᱠᱟᱱᱟ ᱯᱮ, ᱥᱚᱢᱟᱡᱽ ᱠᱷᱟᱱ ᱫᱚ ᱞᱟᱠᱷ ᱞᱟᱠᱷ ᱥᱟᱱᱛᱟᱲ ᱚᱸᱰᱮ ᱠᱚ ᱡᱟᱣᱨᱟ ᱠᱚᱜᱼᱟ᱾ ᱥᱮᱸᱜᱮᱞ ᱚᱵᱷᱤᱡᱟᱱ ᱦᱩᱸᱥᱤᱭᱟᱹᱨᱚᱜ ᱢᱟᱲᱟᱝ ᱟᱢ ᱦᱩᱸᱥᱤᱭᱟᱹᱨᱚᱢ, ᱢᱚᱦᱚᱞ ᱵᱟᱞᱟ ᱜᱮ ᱟᱢ ᱠᱚ ᱚᱨ ᱵᱷᱟᱸᱫᱩᱲ ᱢᱮᱭᱟ᱾ ᱛᱚ ᱜᱟᱛᱮ ᱠᱚ, ᱟᱵᱚ ᱵᱚ ᱵᱤᱪᱟᱹᱨ ᱢᱟ, ᱛᱤᱦᱤᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱠᱚᱣᱟᱜ ᱮᱜᱳ ᱠᱷᱟᱹᱛᱤᱨ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱠᱚᱣᱟᱜ ᱥᱩᱴᱷᱟᱹᱢ ᱮᱡᱮᱱᱰᱟ ᱵᱟᱹᱱᱩᱜ ᱠᱷᱟᱹᱛᱤᱨ, ᱟᱠᱚᱣᱟᱜ ᱱᱤᱛᱤ, ᱨᱚᱱᱚᱱᱤᱛᱤ, ᱴᱟᱨᱜᱮᱴ, ᱮᱠᱥᱮᱱ ᱯᱞᱮᱱ, ᱪᱮᱫ ᱦᱚᱸ ᱚᱱᱠᱟᱱᱟᱜ ᱡᱳᱥ ᱵᱟᱹᱱᱩᱜᱼᱟ᱾ ᱥᱟᱱᱛᱟᱲ ᱥᱚᱢᱟᱡᱽ ᱵᱟᱧᱪᱟᱣ ᱥᱮ ᱡᱤᱛᱠᱟᱹᱨ ᱞᱟᱹᱜᱤᱫ᱾ ᱟᱨ ᱚᱱᱟ ᱛᱮᱜᱮ ᱱᱤᱛ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱠᱚ ᱪᱮᱛᱟᱱ ᱨᱮ ᱠᱟᱹᱭᱡᱟᱹ ᱠᱟᱹᱯᱷᱟᱹᱨᱤ, ᱮᱠᱮ ᱚᱯᱚᱨ ᱠᱮ ᱠᱩᱭᱟᱹ ᱠᱚ ᱡᱚᱫ ᱡᱚᱱᱚᱜ ᱠᱟᱱᱟ, ᱥᱮ ᱟᱠᱚᱣᱟᱜ ᱟᱥᱞᱤ ᱨᱩᱯ ᱥᱚᱢᱟᱡᱽ ᱨᱮ ᱦᱚᱲ ᱛᱟᱞᱟ ᱨᱮᱠᱚ ᱫᱚᱨᱥᱟᱣᱮᱫ ᱛᱟᱠᱚᱣᱟ᱾ ᱛᱚ ᱥᱟᱱᱟᱢ ᱜᱟᱛᱮ ᱠᱚ ᱱᱮᱦᱚᱨ ᱛᱟᱦᱮᱱ ᱠᱟᱱᱟ, ᱱᱩᱭ ᱨᱚᱛᱚᱱᱞᱟᱞ ᱦᱟᱸᱥᱫᱟ ᱯᱩᱨᱩᱞᱤᱭᱟᱹ ᱡᱮᱞᱟ ᱯᱟᱨᱜᱟᱱᱟ ᱤᱫᱤ ᱠᱟᱛᱮ ᱪᱮᱫ ᱞᱮᱠᱟ ᱟᱠᱚᱨᱮᱱ ᱢᱚᱦᱚᱞ ᱦᱚᱲ ᱜᱮ ᱱᱩᱭ ᱪᱮᱛᱟᱱ ᱨᱟᱹᱜᱤ ᱟᱹᱲᱤᱥ ᱥᱮ ᱱᱩᱭ ᱪᱮᱛᱟᱱ ᱠᱚ ᱨᱚᱲᱮᱫᱼᱟ, ᱚᱱᱟ ᱢᱩᱪᱟᱹᱫ ᱦᱟᱹᱵᱤᱡ ᱱᱚᱣᱟ ᱵᱷᱤᱰᱤᱭᱳ ᱨᱮᱵᱚ ᱟᱸᱡᱚᱢ ᱢᱟ᱾ ᱤᱱᱟᱹ ᱫᱷᱟᱹᱵᱤᱡ ᱢᱟ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱥᱟᱱᱟᱢ ᱠᱚ ᱫᱚᱦᱲᱟ ᱛᱮ ᱡᱚᱦᱟᱨ᱾ ᱞᱮᱠᱟᱛᱮ, CNT SPT act ᱞᱮᱠᱟᱛᱮ, ᱯᱮᱥᱟ ᱠᱟᱹᱱᱩᱱ ᱞᱮᱠᱟᱛᱮ, ᱛᱮᱦᱮᱧ ᱥᱚᱢᱟᱡᱽ ᱞᱮᱠᱟᱛᱮ ᱟᱵᱚᱣᱟᱜ ᱟᱹᱱ ᱟᱹᱨᱤ ᱡᱟᱹᱨᱤ ᱨᱮᱱᱟᱜ ᱢᱤᱫᱴᱮᱱ ᱡᱟᱹᱨᱤ ᱦᱮᱱᱟᱜ ᱟᱠᱟᱫᱟ᱾ ᱛᱚ ᱛᱮᱦᱮᱧ ᱫᱤᱥᱚᱢ ᱨᱮᱱ ᱫᱤᱥᱩᱣᱟᱹ ᱵᱟᱵᱟ ᱛᱟᱠᱚ ᱴᱷᱮᱱ ᱱᱚᱣᱟ ᱩᱪᱷᱟᱹᱱ ᱥᱚᱫᱚᱨ ᱛᱮᱞᱮ ᱵᱚᱦᱚᱲᱮᱫ ᱠᱟᱱᱟ ᱡᱮ ᱛᱮᱦᱮᱧ ᱡᱩᱫᱤ ᱱᱚᱝᱠᱟ ᱠᱟᱛᱮ ᱥᱚᱥᱟᱥᱚᱱ ᱨᱮᱱᱟᱜ ᱡᱟᱹᱨᱤ ᱡᱩᱫᱤ ᱟᱵᱚᱣᱟᱜ ᱨᱟᱹᱯᱩᱫᱚᱜᱼᱟ, ᱛᱟᱦᱚᱞᱮ ᱜᱟᱯᱟ ᱦᱤᱞᱳᱜ ᱟᱢᱨᱮᱱ ᱮᱨᱟ ᱩᱨᱩ ᱪᱮᱛᱟᱱ, ᱟᱢᱟᱜ ᱠᱷᱮᱛ ᱵᱟᱹᱫᱽ ᱪᱮᱛᱟᱱ, ᱟᱢᱟᱜ ᱵᱤᱨ ᱵᱩᱨᱩ ᱪᱮᱛᱟᱱ ᱜᱟᱯᱟ ᱦᱤᱞᱳᱜ ᱟᱢᱟᱜ ᱟᱹᱭᱫᱟᱹᱨ ᱠᱷᱚᱱᱮᱢ ᱮᱲᱮᱜᱼᱟ᱾ ᱟᱹᱰᱤ ᱟᱹᱰᱤ ᱥᱟᱨᱦᱟᱣ᱾ ᱢᱮᱱᱠᱷᱟᱱ ᱱᱚᱣᱟ ᱛᱟᱞᱟᱨᱮ ᱱᱚᱣᱟ ᱦᱚᱸᱛᱚ ᱧᱮᱞᱚᱜ ᱠᱟᱱᱟ ᱡᱮ ᱯᱩᱨᱩᱞᱤᱭᱟᱹ ᱡᱮᱞᱟ ᱯᱟᱨᱜᱟᱱᱟ ᱡᱟᱦᱟᱸᱭ ᱱᱤᱛᱚᱜ ᱢᱮᱱᱟᱭ, ᱟᱯᱟᱛᱚᱛᱚ ᱡᱟᱦᱟᱸᱭ ᱫᱚ ᱨᱚᱛᱚᱱᱞᱟᱞ ᱦᱟᱸᱥᱫᱟ, ᱛᱚ ᱩᱱᱤ ᱦᱚᱸ ᱢᱤᱫᱴᱟᱝ ᱟᱭᱟᱜ ᱡᱮᱞᱟ ᱨᱮᱱᱟᱜ ᱢᱤᱫᱴᱟᱝ ᱯᱮᱰ ᱨᱮ ᱟᱡ ᱡᱮ ᱢᱤᱫᱴᱟᱝ ᱠᱟᱛᱷᱟᱭ ᱚᱞ ᱟᱠᱟᱫ ᱛᱟᱵᱚᱱᱟ ᱡᱮ ᱵᱟᱝᱢᱟ ᱠᱩᱭᱞᱟᱹᱯᱟᱞ ᱢᱩᱞᱩᱠ ᱫᱚ ᱪᱟᱞᱟᱣᱮᱱ 2021 ᱥᱟᱞ ᱠᱷᱚᱱᱟᱜ ᱟᱡᱚᱫᱤᱭᱟᱹ ᱵᱩᱨᱩ ᱪᱮᱛᱟᱱ ᱯᱩᱨᱩᱞᱤᱭᱟᱹ ᱡᱮᱞᱟ ᱨᱮᱱᱟᱜ ᱢᱤᱫᱴᱟᱝ ᱦᱮᱞᱢᱮᱞ ᱛᱟᱦᱮᱸ ᱠᱟᱱᱟ, ᱚᱱᱟ ᱦᱮᱞᱢᱮᱞ ᱨᱮ ᱵᱟᱝ ᱠᱚ ᱥᱮᱴᱮᱨ ᱞᱮᱱᱟ ᱥᱮ ᱵᱟᱝ ᱯᱮ ᱥᱮᱴᱮᱨ ᱞᱮᱱ ᱛᱟᱵᱚᱱᱟ᱾ ᱚᱱᱟ ᱪᱤᱠᱟᱹ ᱵᱟᱝᱢᱟ ᱩᱱᱤ ᱫᱚᱭ ᱢᱮᱱᱮᱫᱼᱟ ᱡᱮ ᱤᱧ ᱥᱚᱸᱜᱮ ᱫᱚ ᱠᱳᱱᱳ ᱥᱚᱢᱯᱚᱨᱠᱚ ᱵᱟᱹᱱᱩᱜ ᱛᱟᱠᱚᱣᱟ᱾ ᱮᱵᱚᱝ ᱯᱟᱦᱟᱲᱯᱩᱨ ᱤᱫᱤ ᱠᱟᱛᱮ ᱦᱚᱸ ᱚᱱᱟ ᱠᱟᱛᱷᱟᱭ ᱞᱟᱹᱭ ᱦᱚᱪᱚ ᱠᱟᱜᱼᱟ ᱡᱮ ᱵᱟᱝᱢᱟ ᱟᱞᱮ ᱡᱮᱞᱟ ᱵᱚᱰᱤ ᱨᱮᱫᱚ ᱱᱚᱣᱟ ᱠᱚᱫᱚ ᱦᱮᱸ ᱦᱮᱢᱚᱱ ᱵᱟᱹᱱᱩᱜ ᱛᱟᱞᱮᱭᱟ᱾ ᱟᱫᱚ ᱱᱚᱣᱟ ᱫᱚ ᱵᱟᱵᱟ ᱛᱤᱱᱟᱹᱜ ᱴᱟ ᱥᱟᱹᱨᱤ ᱥᱮ ᱢᱤᱪᱷᱟᱹ ᱠᱟᱱᱟ, ᱠᱟᱹᱴᱤᱡ ᱮᱢ ᱞᱟᱹᱭ ᱥᱚᱫᱚᱨ ᱛᱟᱵᱚᱱᱟ᱾ ᱛᱚ ᱟᱵᱚᱧ ᱡᱟᱦᱟᱸ ᱠᱟᱛᱷᱟ ᱟᱵᱮ ᱨᱟᱠᱟᱵ ᱟᱠᱟᱫ, ᱱᱚᱣᱟ ᱢᱟ ᱟᱹᱰᱤ ᱡᱚᱛᱷᱟᱛ ᱠᱟᱛᱷᱟ ᱠᱟᱱᱟ᱾ ᱛᱚ ᱛᱮᱦᱮᱧ ᱱᱚᱣᱟ ᱠᱟᱛᱷᱟ ᱫᱚ ᱟᱹᱰᱤ ᱜᱟᱹᱦᱤᱨ ᱨᱮᱱᱟᱜ ᱠᱟᱛᱷᱟ ᱠᱟᱱᱟ᱾ ᱛᱮᱦᱮᱧ ᱠᱩᱭᱞᱟᱹᱯᱟᱞ ᱢᱩᱞᱩᱠ ᱚᱠᱟ ᱡᱮᱞᱟ ᱨᱮᱱᱟᱜ ᱢᱤᱫ ᱜᱟᱞᱢᱟᱨᱟᱣ ᱨᱮ ᱵᱟᱭ ᱥᱮᱴᱮᱨ ᱞᱮᱱ ᱠᱷᱟᱹᱛᱤᱨ ᱛᱮ ᱦᱳᱭᱛᱳ ᱛᱮᱦᱮᱧ ᱟᱡ ᱩᱪᱷᱟᱹᱱ ᱠᱮᱜᱼᱟ ᱡᱮ ᱤᱧᱟᱹᱜ ᱦᱮᱢ ᱦᱚᱵᱚᱨ ᱨᱮᱫᱚ ᱵᱟᱹᱱᱩᱜ ᱟᱠᱟᱫᱮᱭᱟ᱾ ᱟᱫᱚ ᱱᱚᱰᱮ ᱠᱩᱭᱞᱟᱹᱯᱟᱞ ᱢᱩᱞᱩᱠᱮ ᱵᱟᱲᱟᱭ ᱦᱚᱪᱚ ᱞᱮᱫᱮᱭᱟ ᱥᱮ ᱵᱟᱝᱟ? ᱵᱟᱝᱟ, ᱚᱱᱟ ᱠᱚᱫᱚ ᱪᱮᱫ ᱦᱚᱸ ᱵᱟᱭ ᱵᱟᱲᱟᱭ ᱦᱚᱪᱚ ᱟᱠᱟᱫᱮᱭᱟ ᱱᱤᱛ ᱦᱟᱹᱵᱤᱡ ᱛᱮ᱾ ᱚᱱᱠᱟ ᱞᱮᱠᱟᱱᱟᱜ ᱢᱩᱞᱩᱠ ᱛᱟᱹᱨᱤ ᱨᱮᱫᱚ, ᱡᱮᱦᱮᱛᱩ ᱤᱧ ᱢᱩᱞᱩᱠ ᱨᱮᱱ ᱫᱤᱥ ᱦᱩᱫᱤᱥ ᱦᱚᱸ ᱠᱟᱹᱱᱟᱹᱧ, ᱨᱟᱭᱴᱟᱨ ᱦᱚᱸ ᱠᱟᱹᱱᱟᱹᱧ, ᱱᱚᱣᱟ ᱢᱩᱞᱩᱠ ᱨᱮᱱ ᱯᱤᱲ ᱯᱟᱨᱜᱟᱱᱟ ᱦᱚᱸ ᱠᱟᱹᱱᱟᱹᱧ, ᱛᱚ ᱮᱱᱠᱷᱟᱱ ᱱᱤᱛ ᱦᱟᱹᱵᱤᱡ ᱛᱮ ᱱᱚᱝᱠᱟᱱᱟᱜ ᱠᱳᱱᱳ ᱟᱞᱮ ᱛᱟᱞᱟᱨᱮ ᱠᱳᱱᱳ ᱠᱟᱜᱚᱡᱽ ᱥᱟᱠᱟᱢ ᱵᱟᱹᱱᱩᱜ ᱟᱠᱟᱫᱟ᱾ ᱮᱱᱛᱮ ᱨᱮᱦᱚᱸ ᱛᱮᱦᱮᱧ ᱟᱡ ᱢᱚᱱᱮ ᱢᱚᱱᱮ ᱛᱮ ᱱᱩᱱ ᱢᱟᱨᱟᱝ ᱡᱟᱹᱨᱤ ᱠᱮᱜᱼᱟᱭ, ᱟᱡ ᱪᱤᱠᱟᱹᱛᱮ? ᱢᱟᱱᱮ ᱱᱚᱣᱟ ᱟᱵᱚ ᱵᱟᱰᱟᱭ ᱫᱚᱨᱠᱟᱨ ᱠᱟᱱᱟ ᱫᱤᱥᱚᱢ ᱵᱟᱵᱟ ᱛᱟᱠᱚ, ᱡᱮᱞᱟ ᱯᱟᱨᱜᱟᱱᱟ ᱚᱠᱚᱭ ᱢᱟᱹᱡᱷᱤ ᱩᱢᱩᱞ ᱨᱮ ᱦᱮᱱᱟᱭᱟ ᱟᱨ ᱩᱱᱤ ᱫᱚ ᱢᱟᱹᱡᱷᱤ ᱩᱢᱩᱞ ᱨᱮ ᱦᱮᱱᱟᱭᱟ ᱥᱮ ᱵᱟᱝ, ᱱᱚᱣᱟ ᱦᱚᱸ ᱪᱤᱱᱛᱟᱹ ᱨᱮᱱᱟᱜ ᱠᱟᱛᱷᱟ ᱠᱟᱱᱟ᱾ ᱠᱟᱨᱚᱱ ᱱᱩᱱ ᱢᱟᱨᱟᱝ ᱡᱮᱞᱟ ᱨᱮ ᱱᱚᱣᱟ ᱫᱚ ᱟᱵᱚ ᱫᱚᱵᱚᱱ ᱵᱟᱲᱟᱭᱟ, 2013 ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱚᱱ ᱛᱮᱭᱟᱨ ᱟᱠᱟᱫᱼᱟ, ᱢᱮᱱᱠᱷᱟᱱ ᱱᱚᱣᱟ ᱫᱚ ᱦᱩᱭᱩᱜ ᱠᱟᱱᱟ ᱵᱷᱟᱨᱚᱛ ᱡᱟᱠᱟᱛ, ᱚᱨᱛᱷᱟᱛ ᱟᱵᱚ ᱛᱟᱢᱟᱢ ᱡᱟᱦᱟᱸ ᱛᱤᱱᱟᱹᱜ ᱵᱷᱟᱨᱚᱛ ᱫᱤᱥᱚᱢ ᱢᱮᱱᱟᱜ ᱟᱠᱟᱫᱟ, ᱱᱚᱣᱟ ᱵᱷᱟᱨᱚᱛ ᱫᱤᱥᱚᱢ ᱨᱮ ᱡᱟᱦᱟᱸ ᱞᱮᱠᱟᱱ ᱥᱟᱱᱛᱟᱲ ᱠᱚ ᱦᱮᱱᱟᱜ ᱟᱠᱟᱫ ᱵᱚᱱᱟ, ᱡᱟᱦᱟᱸ ᱟᱹᱨᱤ ᱨᱮᱜᱮ ᱵᱚᱱ ᱛᱟᱦᱮᱸ ᱞᱮᱱ, ᱢᱮᱱᱠᱷᱟᱱ 2013 ᱨᱮ ᱯᱟᱣᱲᱟ ᱨᱮ ᱡᱟᱦᱟᱸ ᱵᱚᱱ ᱩᱪᱷᱟᱹᱱ ᱠᱮᱜᱼᱟ ᱡᱮ ᱥᱟᱱᱟᱢ ᱞᱮᱠᱟᱱᱟᱜ ᱥᱚᱢᱟᱡᱽ ᱨᱮᱱᱟᱜ ᱡᱟᱦᱟᱸ ᱜᱷᱮᱸᱴ ᱠᱚ ᱛᱟᱦᱮᱸ ᱞᱮᱱ, ᱥᱟᱱᱟᱢ ᱫᱩᱲᱩᱵ ᱢᱤᱫ ᱠᱟᱛᱮᱫ ᱱᱚᱣᱟ ᱫᱚᱵᱚᱱ ᱧᱩᱛᱩᱢ ᱟᱫ ᱛᱟᱦᱮᱸᱫ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱟᱫᱚ ᱛᱮᱦᱮᱧ ᱱᱚᱜᱼᱚ ᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱪᱮᱫ ᱵᱚᱱ ᱩᱭᱦᱟᱹᱨ ᱟᱠᱟᱫ ᱛᱟᱦᱮᱸᱫ? ᱡᱮ ᱯᱮᱨᱟᱞᱟᱞ ᱢᱤᱫᱴᱮᱱ ᱡᱟᱦᱟᱸ ᱫᱚ ᱟᱵᱚᱣᱟᱜ ᱥᱚᱥᱚᱢᱟᱡᱽ ᱨᱮᱱᱟᱜ ᱥᱟᱥᱚᱱ ᱵᱮᱵᱚᱥᱛᱷᱟ ᱡᱟᱦᱟᱸ ᱡᱟᱹᱨᱤ ᱛᱟᱦᱮᱸ ᱠᱟᱱᱟ, ᱡᱩᱜᱽ ᱡᱟᱯᱟᱜ ᱨᱮᱱᱟᱜ ᱡᱟᱦᱟᱸ ᱟᱹᱨᱤ ᱦᱮᱱᱟᱜ ᱟᱠᱟᱫᱟ, ᱱᱚᱣᱟ ᱥᱟᱶᱛᱮ ᱯᱮᱨᱟᱞᱟᱞ ᱱᱚᱣᱟ ᱫᱚ ᱢᱤᱫᱴᱮᱱ ᱯᱨᱚᱥᱟᱥᱚᱱᱤᱠ ᱢᱤᱫᱴᱮᱱ ᱞᱮᱵᱮᱞ ᱵᱚᱱ ᱛᱮᱭᱟᱨ ᱞᱮᱜᱼᱟ᱾ ᱢᱮᱱᱠᱷᱟᱱ ᱫᱩᱠ ᱫᱚ ᱱᱚᱣᱟ ᱠᱟᱱᱟ, ᱛᱮᱦᱮᱧ ᱫᱚ ᱜᱚᱵᱷᱢᱮᱱᱴ ᱮᱰᱢᱤᱱᱤᱥᱴᱨᱮᱥᱚᱱ ᱞᱮᱠᱟᱛᱮ ᱛᱮᱦᱮᱧ ᱡᱟᱦᱟᱸ ᱱᱚᱜᱼᱚ ᱱᱟ ᱯᱟᱨᱜᱟᱱᱟ ᱠᱚ ᱡᱟᱦᱟᱸ ᱠᱚ ᱢᱮᱱᱟᱜ ᱟᱠᱟᱫ ᱠᱚᱣᱟ, ᱱᱩᱠᱩ ᱫᱚ ᱢᱤᱫᱴᱮᱱ ᱢᱟᱹᱡᱷᱤ ᱵᱟᱵᱟᱣᱟᱜ ᱨᱟᱭ ᱪᱮᱛᱟᱱ ᱨᱮ ᱨᱟᱭ ᱨᱮᱱᱟᱜ ᱫᱟᱲᱮ ᱫᱚ ᱵᱟᱹᱱᱩᱜ ᱟᱠᱟᱫ ᱛᱟᱭᱟ᱾ ᱛᱚ ᱛᱮᱦᱮᱧ ᱡᱮᱞᱟ ᱯᱟᱨᱜᱟᱱᱟ ᱵᱟᱵᱟ ᱫᱚ ᱚᱠᱟ ᱞᱮᱠᱟᱨᱮ ᱱᱚᱣᱟ ᱨᱟᱭ ᱮ ᱮᱢ ᱠᱮᱜᱼᱟ, ᱱᱚᱣᱟ ᱵᱟᱲᱟᱭ ᱵᱟᱹᱱᱩᱜ ᱟᱠᱟᱫᱟ᱾ ᱢᱮᱱᱠᱷᱟᱱ ᱠᱟᱛᱷᱟ ᱛᱟᱞᱟᱨᱮ ᱠᱟᱛᱷᱟ ᱦᱤᱡᱩᱜᱼᱟ ᱯᱩᱧ, ᱢᱮᱱᱠᱷᱟᱱ ᱡᱟᱦᱟᱸ ᱫᱚ ᱢᱳᱨ ᱡᱚᱝᱜᱚᱞ ᱯᱚᱨᱟᱡᱽ ᱛᱟᱦᱮᱱ ᱛᱮᱭ ᱵᱟᱲ ᱟᱠᱟᱫ ᱠᱚᱣᱟ, ᱱᱚᱝᱠᱟᱱᱟᱜ ᱠᱟᱛᱷᱟ ᱢᱮᱱᱟᱜ ᱟᱠᱟᱫᱟ᱾ ᱢᱮᱱᱠᱷᱟᱱ ᱛᱮᱦᱮᱧ ᱡᱮᱞᱟ ᱯᱟᱨᱜᱟᱱᱟ ᱡᱟᱦᱟᱸ ᱦᱤᱞᱳᱜ ᱟᱡ ᱠᱚ ᱵᱮᱨᱮᱫ ᱞᱮᱫᱮ ᱫᱚ, ᱮᱱᱠᱷᱟᱱ ᱡᱮᱦᱮᱛᱩ ᱤᱧ ᱯᱚᱯᱱᱚᱛ ᱞᱮᱠᱟᱛᱮ, ᱜᱚᱰᱮᱛ ᱞᱮᱠᱟᱛᱮ ᱢᱚᱬᱮ ᱜᱚᱴᱟᱝ ᱡᱮᱞᱟ ᱨᱮᱱᱟᱜ ᱫᱟᱭ ᱫᱟᱭᱤᱛᱛᱚ ᱨᱮ ᱢᱮᱱᱟᱜ ᱟᱠᱟᱫᱤᱧᱟ, ᱢᱮᱱᱠᱷᱟᱱ ᱮᱱᱦᱤᱞᱳᱜ ᱯᱚᱯᱱᱚᱛ ᱯᱚᱱᱚᱛ ᱨᱮᱱ ᱥᱟᱱᱟᱢ ᱠᱚ ᱦᱮᱡ ᱞᱮᱱᱟ᱾ ᱫᱩᱠ ᱫᱚ ᱱᱚᱣᱟ ᱠᱟᱱᱟ, ᱯᱩᱨᱩᱞᱤᱭᱟᱹ ᱡᱮᱞᱟ ᱨᱮᱱ ᱡᱟᱦᱟᱸᱭ ᱠᱩᱢᱩᱴ, ᱱᱩᱠᱩ ᱫᱚ ᱡᱚᱛᱚ ᱫᱚ ᱵᱟᱠᱚ ᱵᱟᱲᱟᱭ ᱠᱟᱱ ᱛᱟᱦᱮᱸᱫ᱾ ᱢᱟᱱᱮ ᱢᱤᱫ ᱠᱟᱛᱷᱟ ᱛᱮ ᱢᱮᱱ ᱜᱟᱱᱚᱜᱼᱟ, ᱛᱚᱞᱞᱟᱴ ᱢᱚᱬᱮ ᱫᱷᱟᱣ ᱮ ᱵᱚᱫᱚᱞ ᱠᱮᱜᱼᱟ᱾ ᱱᱚᱝᱠᱟ ᱠᱟᱛᱮ ᱡᱮᱞᱟ ᱟᱹᱰᱤ ᱫᱷᱟᱣ ᱟᱹᱨᱩ ᱯᱷᱮᱨᱟᱣ ᱠᱮᱫᱟ᱾ ᱩᱱᱤ ᱫᱚ ᱟᱡ ᱢᱚᱱᱮᱨᱮ ᱡᱟᱦᱟᱸ ᱞᱮᱠᱟᱭ ᱵᱩᱡᱷᱟᱹᱣ ᱮᱫᱟ, ᱚᱱᱠᱟ ᱞᱮᱠᱟᱭ ᱩᱪᱷᱟᱹᱱᱮᱫ ᱠᱟᱱᱟ, ᱡᱟᱦᱟᱸ ᱫᱚ ᱞᱟᱡᱟᱯᱟᱲᱟ ᱠᱟᱛᱷᱟ ᱠᱟᱱᱟ᱾ ᱱᱚᱣᱟ ᱦᱚᱸᱵᱚᱱ ᱧᱮᱞ ᱟᱠᱟᱫᱼᱟ, ᱟᱡ ᱨᱮᱱ ᱦᱚᱯᱚᱱ ᱮᱨᱟ ᱛᱮᱫ ᱥᱚᱢᱟᱡᱽ ᱨᱮ ᱡᱟᱶᱟᱭᱮᱱ ᱠᱷᱟᱹᱛᱤᱨ ᱛᱮ ᱱᱩᱭ ᱫᱚ ᱯᱨᱚᱥᱟᱥᱚᱱᱤᱠ ᱯᱟᱨᱜᱟᱱᱟ ᱛᱚ ᱟᱯᱩᱧ, ᱟᱫᱚᱭ ᱪᱤᱠᱟᱹ ᱠᱮᱜᱼᱟ? ᱮᱸᱜᱟᱛᱮ ᱚᱱᱟ ᱦᱚᱸ ᱯᱨᱚᱥᱟᱥᱚᱱ ᱴᱷᱮᱱ ᱞᱟᱫᱮ ᱠᱮᱜᱼᱟ᱾ ᱞᱟᱡᱟᱣ ᱨᱮᱱᱟᱜ ᱠᱟᱛᱷᱟ ᱠᱟᱱᱟ᱾ ᱱᱚᱜᱼᱚ ᱱᱟ ᱠᱚ ᱩᱭᱦᱟᱹᱨ ᱨᱮᱱᱟᱜ ᱠᱟᱛᱷᱟ ᱠᱟᱱ ᱛᱟᱵᱚᱱᱟ ᱯᱩᱧ᱾ ᱛᱮᱦᱮᱧ ᱱᱚᱣᱟ ᱠᱚᱫᱚ ᱫᱚᱨᱠᱟᱨ ᱠᱟᱱᱟ, ᱥᱚᱥᱚᱢᱟᱡᱽ ᱨᱮᱱᱟᱜ ᱠᱟᱛᱷᱟ ᱠᱟᱱᱟ, ᱱᱚᱣᱟ ᱫᱚ ᱡᱟᱹᱛᱤ ᱥᱟᱶᱛᱟ ᱨᱮᱱᱟᱜ ᱠᱟᱛᱷᱟ ᱠᱟᱱᱟ᱾ ᱟᱫᱚ ᱱᱩᱭ ᱫᱚ ᱱᱚᱣᱟ ᱠᱚᱭ ᱦᱤᱲᱤᱧ ᱪᱟᱵᱟ ᱟᱠᱟᱜᱼᱟ᱾ ᱟᱫᱚ ᱚᱱᱟ ᱢᱟᱹᱡᱷᱤ ᱵᱟᱵᱟ ᱫᱚ ᱵᱩᱠᱟᱹᱭ ᱛᱚᱯᱟ ᱞᱮᱫ ᱛᱟᱭᱟ ᱥᱮ ᱵᱟᱝ, ᱚᱱᱟ ᱫᱚ ᱟᱡ ᱦᱚᱸ ᱡᱟᱹᱱᱤᱡ ᱵᱟᱰᱟᱭ ᱵᱟᱹᱱᱩᱜ ᱟᱠᱟᱫ ᱛᱟᱭᱟ᱾ ᱟᱫᱚ ᱚᱱᱟ ᱠᱚᱫᱚ ᱱᱟᱜ ᱠᱷᱟᱱ ᱥᱟᱹᱨᱤᱜᱮ ᱮᱠᱫᱚᱢ ᱟᱹᱰᱤ ᱞᱟᱡᱟᱣ ᱥᱮ ᱢᱤᱫᱴᱟᱝ ᱦᱤᱫᱤᱡ ᱨᱮᱱᱟᱜ ᱠᱟᱛᱷᱟ ᱠᱟᱱᱟ᱾ ᱪᱮᱫᱟᱜ ᱥᱮ ᱛᱮᱦᱮᱧ ᱟᱵᱚ ᱥᱚᱢᱟᱡᱽ ᱨᱮᱱ ᱦᱚᱲ ᱦᱩᱭ ᱠᱟᱛᱮ ᱛᱮᱦᱮᱧ ᱥᱚᱢᱟᱡᱽ ᱥᱟᱶᱛᱟ ᱞᱮᱵᱮᱫ ᱯᱟᱨᱚᱢ ᱠᱟᱛᱮ ᱢᱤᱫᱴᱟᱝ ᱯᱨᱚᱥᱟᱥᱚᱱᱤᱠ ᱡᱟᱭᱜᱟ ᱨᱮᱵᱚᱱ ᱪᱟᱞᱟᱜ ᱠᱟᱱᱟ᱾ ᱟᱫᱚ ᱤᱧᱟᱹᱜ ᱢᱮᱱ ᱠᱩᱠᱞᱤ ᱱᱚᱰᱮ ᱟᱨᱚ ᱢᱤᱫᱴᱟᱝ ᱛᱤᱸᱜᱩᱱ ᱠᱟᱱᱟ, ᱛᱮᱦᱮᱧ ᱴᱩᱠ ᱴᱟᱠ ᱱᱚᱝᱠᱟ ᱟᱸᱡᱚᱢ ᱵᱟᱲᱟ ᱦᱩᱭ ᱠᱟᱱᱟ, ᱵᱟᱝᱢᱟ ᱟᱛᱩ ᱨᱮ ᱫᱚ ᱟᱛᱩ ᱢᱟᱹᱡᱷᱤ, ᱚᱸᱰᱮ ᱠᱷᱚᱱᱟᱜ ᱯᱤᱲ, ᱯᱤᱲ ᱠᱷᱚᱱᱟᱜ ᱠᱚ ᱪᱟᱞᱟᱜ ᱠᱟᱱᱟ ᱡᱟᱦᱟᱸ ᱫᱚ ᱢᱩᱞᱩᱠ, ᱢᱩᱞᱩᱠ ᱫᱷᱟᱹᱵᱤᱡ ᱫᱚ ᱵᱟᱝᱢᱟ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱢᱩᱞᱩᱠ ᱯᱟᱨᱜᱟᱱᱟ ᱫᱷᱟᱹᱵᱤᱡ ᱫᱚᱠᱚ ᱠᱟᱹᱢᱤᱭᱟ, ᱱᱩᱠᱩ ᱫᱚ ᱢᱟᱹᱡᱷᱤ ᱵᱟᱵᱟᱣᱟᱜ ᱠᱚ ᱠᱟᱹᱢᱤᱭᱟ ᱥᱮ ᱢᱟᱹᱡᱷᱤ ᱟᱹᱨᱤ ᱨᱮᱱᱟᱜ ᱥᱤᱥᱴᱮᱢ ᱛᱮᱠᱚ ᱛᱟᱲᱟᱢᱟ᱾ ᱟᱨ ᱚᱱᱟ ᱪᱮᱛᱟᱱ ᱨᱮ ᱡᱟᱦᱟᱸ ᱫᱚ ᱛᱚᱞᱞᱟᱴ ᱥᱮ ᱡᱮᱞᱟ ᱥᱮ ᱯᱚᱱᱚᱛ, ᱱᱩᱠᱩ ᱠᱚᱫᱚ ᱯᱟᱞᱮᱱ ᱯᱨᱚᱥᱟᱥᱚᱱᱤᱠ ᱥᱤᱥᱴᱮᱢ ᱛᱮᱠᱚ ᱠᱟᱹᱢᱤᱭᱟ᱾ ᱟᱫᱚ ᱱᱚᱜᱼᱚ ᱱᱟ ᱜᱮ ᱛᱤᱱᱟᱹᱜ ᱴᱟ ᱪᱮᱫ ᱠᱟᱱᱟ ᱵᱟᱝ ᱠᱟᱱᱟ, ᱫᱚᱢᱮ ᱥᱩᱴᱟᱹᱢ ᱥᱟᱺᱦᱤᱡ ᱵᱟᱝ ᱵᱩᱡᱷᱟᱹᱜ ᱠᱟᱱᱟ᱾ ᱡᱩᱫᱤ ᱠᱟᱹᱴᱤᱡ ᱮᱢ ᱞᱟᱹᱭ ᱥᱚᱫᱚᱨ ᱞᱮᱠᱷᱟᱱ ᱠᱷᱩᱵ ᱜᱮ ᱱᱟᱯᱟᱭ ᱠᱚᱜᱼᱟ᱾ ᱴᱷᱤᱠ ᱜᱮᱭᱟ ᱯᱩᱧ, ᱟᱹᱰᱤ ᱱᱟᱯᱟᱭ ᱠᱟᱛᱷᱟ᱾ ᱛᱮᱦᱮᱧ ᱡᱟᱦᱟᱸ ᱫᱚ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱡᱮᱦᱮᱛᱩ ᱯᱮᱨᱟᱞᱟᱞ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱮ ᱛᱮᱭᱟᱨ ᱟᱠᱟᱫᱟ, ᱱᱚᱣᱟ ᱫᱚ ᱮᱠᱪᱩᱭᱮᱞᱤ ᱜᱚᱵᱷᱚᱨᱱᱢᱮᱱᱴ ᱮᱰᱢᱤᱱᱤᱥᱴᱨᱮᱥᱚᱱ ᱞᱮᱠᱟᱛᱮ ᱛᱮᱦᱮᱧ ᱚᱧᱪᱚᱞ ᱠᱷᱚᱱᱟᱜ ᱵᱞᱚᱠ, ᱵᱞᱚᱠ ᱠᱷᱚᱱᱟᱜ ᱛᱚᱞᱞᱟᱴ ᱢᱮᱱᱫᱚ ᱥᱟᱵ ᱰᱤᱵᱷᱤᱥᱚᱱ, ᱥᱟᱵ ᱰᱤᱵᱷᱤᱥᱚᱱ ᱠᱷᱚᱱᱟᱜ ᱡᱮᱞᱟ, ᱱᱩᱠᱩ ᱠᱚᱫᱚ ᱠᱚ ᱦᱩᱭᱩᱜ ᱠᱟᱱᱟ ᱡᱮ ᱢᱟᱱᱮ ᱯᱨᱚᱥᱟᱥᱚᱱᱤᱠ ᱯᱟᱨᱜᱟᱱᱟ᱾ ᱱᱩᱠᱩ ᱠᱚᱫᱚ ᱢᱤᱫᱴᱮᱱ ᱢᱩᱞᱩᱠ ᱨᱮᱱᱟᱜ ᱨᱟᱭ, ᱢᱤᱫᱴᱮᱱ ᱢᱟᱹᱡᱷᱤ ᱵᱟᱵᱟ ᱨᱟᱭ ᱪᱮᱛᱟᱱ ᱦᱚᱥᱛᱚᱠᱠᱷᱮᱯ ᱨᱮᱱᱟᱜ ᱠᱳᱱᱳ ᱦᱚᱠ ᱵᱟᱹᱱᱩᱜ ᱟᱠᱟᱫ ᱛᱟᱠᱚᱣᱟ᱾ ᱛᱮᱦᱮᱧ ᱫᱚ ᱪᱮᱫ ᱠᱟᱨᱚᱱ ᱛᱮ ᱱᱩᱠᱩ ᱠᱚ ᱟᱠᱚ ᱚᱱᱟ ᱡᱟᱭᱜᱟ ᱨᱮᱠᱚ ᱡᱟᱹᱨᱤᱭᱮᱫ ᱠᱟᱱᱟ, ᱠᱚ ᱱᱚᱣᱟ ᱵᱟᱲᱟᱭ ᱵᱟᱹᱱᱩᱜ ᱟᱠᱟᱫ ᱛᱟᱠᱚᱣᱟ, ᱡᱟᱦᱟᱸ ᱦᱚᱛᱮᱡ ᱛᱮ ᱱᱚᱣᱟ ᱠᱚ ᱩᱞᱴᱟᱹ ᱯᱟᱞᱴᱟ ᱠᱚ ᱞᱟᱹᱭᱮᱫ ᱞᱟᱹᱜᱤᱫᱚᱜ ᱠᱟᱱᱟ, ᱢᱮᱱᱠᱷᱟᱱ ᱱᱚᱣᱟ ᱠᱚᱫᱚ ᱵᱟᱝ ᱠᱟᱱᱟ᱾ ᱟᱨ ᱟᱥᱚᱜ ᱟᱹᱧ ᱡᱟᱦᱟᱸ ᱫᱚ ᱡᱩᱜᱽ ᱡᱟᱯᱟᱜ ᱨᱮᱱᱟᱜ ᱡᱟᱦᱟᱸ ᱫᱚ ᱟᱵᱚᱣᱟᱜ ᱥᱟᱥᱚᱱ ᱵᱮᱵᱚᱥᱛᱷᱟ ᱦᱮᱱᱟᱜ ᱟᱠᱟᱫᱟ, ᱱᱚᱣᱟ ᱛᱟᱦᱮᱱᱟ ᱟᱨ ᱡᱩᱜᱽ ᱡᱩᱜᱽ ᱛᱟᱦᱮᱱᱟ᱾ ᱟᱨ ᱱᱩᱠᱩ ᱡᱟᱦᱟᱸᱭ ᱡᱮᱞᱟ ᱵᱞᱚᱠ ᱯᱟᱨᱜᱟᱱᱟ ᱠᱚ, ᱱᱚᱣᱟ ᱨᱮᱫᱚ ᱦᱚᱥᱛᱚᱠᱠᱷᱮᱯ ᱨᱮᱱᱟᱜ ᱠᱳᱱᱳ ᱟᱹᱭᱫᱟᱹᱨ ᱵᱟᱹᱱᱩᱜ ᱟᱠᱟᱫ ᱛᱟᱠᱚᱣᱟ᱾ ᱟᱹᱰᱤ ᱥᱩᱴᱟᱹᱢ, ᱟᱹᱰᱤ ᱱᱟᱯᱟᱭ᱾ ᱟᱫᱚ ᱠᱟᱛᱷᱟ ᱦᱩᱭᱩᱜ ᱠᱟᱱᱟ, ᱱᱚᱜᱼᱚᱭ ᱡᱮ ᱱᱚᱰᱮ ᱵᱚᱱ ᱧᱮᱞᱮᱫ ᱠᱟᱱᱟ, ᱟᱹᱰᱤᱜᱟᱱ ᱦᱚᱲᱟᱜ ᱢᱚᱱᱮᱨᱮ ᱠᱩᱠᱞᱤ ᱛᱮᱭᱟᱨᱚᱜ ᱠᱟᱱᱟ᱾ ᱛᱮᱦᱮᱧ ᱱᱚᱛᱮ ᱵᱚᱱ ᱞᱟᱹᱭᱮᱫ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱛᱟᱢᱟᱢ ᱥᱚᱝᱜᱚᱴᱷᱚᱱ ᱠᱚ ᱢᱤᱫ ᱠᱟᱛᱮ ᱡᱟᱦᱟᱸ ᱫᱚ ᱯᱟᱣᱲᱟ ᱨᱮᱵᱚᱱ ᱵᱮᱨᱮᱫ ᱞᱮᱜᱼᱟ, ᱚᱱᱟ ᱫᱚ ᱦᱩᱭᱩᱜ ᱠᱟᱱᱟ ᱵᱟᱝᱢᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱛᱚ ᱛᱮᱦᱮᱧ ᱵᱟᱵᱟ ᱡᱟᱦᱟᱸ ᱫᱚ ᱟᱵᱚ ᱢᱤᱫᱴᱟᱝ ᱟᱹᱛᱩ ᱠᱷᱚᱱᱟᱜ ᱮᱦᱚᱵ ᱠᱟᱛᱮ ᱯᱩᱨᱟᱹ ᱢᱩᱞᱩᱠ ᱫᱷᱟᱹᱵᱤᱡ ᱟᱵᱚ ᱦᱚᱸ ᱠᱤᱱᱛᱩ ᱯᱮᱰ ᱨᱮ ᱥᱮ ᱟᱵᱚᱣᱟᱜ ᱠᱟᱜᱚᱡᱽ ᱥᱟᱠᱟᱢ ᱠᱚᱨᱮ ᱪᱮᱛᱟᱱ ᱨᱮᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱜᱮ ᱚᱞᱚᱜ ᱠᱟᱱᱟ᱾ ᱟᱫᱚ ᱚᱱᱟ ᱞᱮᱠᱟ ᱫᱚ ᱯᱟᱪᱮᱫ ᱨᱚᱛᱚᱱᱞᱟᱞ ᱦᱟᱸᱥᱫᱟ ᱢᱮᱱᱮᱫ ᱡᱮᱞᱟ ᱯᱟᱨᱜᱟᱱᱟ ᱯᱟᱪᱮᱫ ᱚᱱᱟ ᱞᱮᱠᱟᱛᱮᱭ ᱞᱟᱹᱭ ᱦᱚᱪᱚᱭᱮᱫ, ᱤᱧ ᱫᱚ ᱡᱮᱞᱟ ᱯᱟᱨᱜᱟᱱᱟ ᱠᱟᱹᱱᱟᱹᱧ, ᱢᱟᱱᱮ ᱤᱧᱟᱹᱜ ᱥᱤᱥᱴᱮᱢ ᱞᱮᱠᱟᱛᱮ ᱯᱩᱨᱟᱹ ᱮᱠᱫᱚᱢ ᱜᱨᱟᱥᱨᱩᱴ ᱢᱮᱱᱫᱚ ᱮᱠᱫᱚᱢ ᱜᱨᱟᱣᱩᱱᱰ ᱞᱮᱵᱮᱞ ᱫᱷᱟᱹᱵᱤᱡ ᱤᱧᱟᱹᱜ ᱠᱟᱛᱷᱟ ᱜᱮ ᱵᱟᱛᱟᱣ ᱦᱩᱭᱩᱜᱼᱟ᱾ ᱵᱟᱝ ᱟᱯᱩᱧ, ᱚᱱᱠᱟ ᱫᱚ ᱵᱟᱝ ᱠᱟᱱᱟ ᱟᱨ ᱚᱱᱠᱟ ᱩᱭᱦᱟᱹᱨ ᱨᱮᱱᱟᱜ ᱦᱚᱸ ᱵᱟᱝ ᱠᱟᱱᱟ᱾ ᱱᱚᱣᱟ ᱫᱚ ᱛᱮᱦᱮᱧ ᱡᱟᱦᱟᱸᱭ ᱠᱚ ᱱᱚᱝᱠᱟ ᱡᱮᱞᱟ ᱞᱮᱵᱮᱞ ᱨᱮᱠᱚ ᱯᱟᱨᱜᱟᱱᱟ ᱟᱠᱟᱱᱟ, ᱢᱮᱱᱠᱷᱟᱱ ᱱᱚᱣᱟ ᱯᱩᱨᱩᱞᱤᱭᱟᱹ ᱡᱮᱞᱟ ᱨᱮᱱ ᱦᱚᱲ ᱦᱚᱸ ᱵᱟᱠᱚ ᱵᱟᱰᱟᱭᱟ᱾ ᱢᱮᱱᱠᱷᱟᱱ ᱵᱤᱵᱷᱤᱱᱱᱚ ᱢᱩᱞᱩᱠ ᱦᱮᱱᱟᱜ ᱟᱠᱟᱫᱟ, ᱛᱮᱦᱮᱧ ᱱᱩᱱᱟᱹᱜ ᱜᱟᱱ ᱵᱞᱚᱠ ᱦᱮᱱᱟᱜ ᱟᱠᱟᱫᱟ, ᱡᱚᱛᱚ ᱥᱛᱚᱨ ᱨᱮᱱ ᱦᱚᱲ ᱦᱚᱸ ᱵᱟᱠᱚ ᱵᱟᱰᱟᱭᱟ᱾ ᱢᱮᱱᱠᱷᱟᱱ ᱱᱚᱣᱟ ᱫᱚ ᱮᱯᱲᱮ ᱟᱠᱟᱱᱟ, ᱱᱚᱣᱟ ᱫᱚ ᱟᱵᱚᱣᱟᱜ ᱞᱟᱹᱠᱛᱤᱜ ᱠᱟᱱ ᱛᱟᱵᱚᱱᱟ, ᱡᱟᱦᱟᱸ ᱟᱵᱚᱣᱟᱜ ᱡᱟᱦᱟᱸ ᱫᱚ ᱮᱠᱫᱚᱢ ᱯᱷᱮᱰ ᱠᱷᱚᱱᱟᱜ ᱡᱟᱦᱟᱸ ᱢᱟᱹᱡᱷᱤ ᱟᱛᱳ ᱨᱮ ᱛᱟᱦᱮᱱᱟ, ᱟᱛᱳ ᱢᱟᱹᱡᱷᱤ, ᱠᱤᱪᱷᱩ ᱜᱟᱱ ᱟᱛᱳ ᱠᱚᱛᱮ ᱠᱚ ᱛᱟᱦᱮᱱᱟ, ᱪᱟᱠᱮᱨ ᱱᱟᱜᱮᱨ ᱛᱟᱦᱮᱱᱟ ᱯᱤᱲ, ᱠᱤᱪᱷᱩ ᱜᱟᱱ ᱯᱤᱲ ᱠᱚᱛᱮ ᱛᱟᱦᱮᱱᱟ ᱢᱩᱞᱩᱠ, ᱠᱤᱪᱷᱩ ᱜᱟᱱ ᱢᱩᱞᱩᱠ ᱠᱚᱛᱮ ᱛᱟᱦᱮᱱᱟ ᱫᱮᱥ, ᱟᱨ ᱠᱤᱪᱷᱩ ᱜᱟᱱ ᱫᱮᱥ ᱠᱚᱛᱮ ᱛᱟᱦᱮᱱᱟ ᱫᱤᱥᱚᱢ᱾ ᱱᱚᱣᱟ ᱫᱚ ᱮᱠᱫᱚᱢ ᱥᱚᱢᱟᱡᱽ ᱨᱮᱱᱟᱜ ᱵᱟᱯᱚᱛᱛᱤ ᱡᱟᱭᱜᱟ ᱠᱟᱱᱟ᱾ ᱢᱟᱱᱮ ᱥᱮᱫᱟᱭ ᱠᱷᱚᱱᱟᱜ ᱡᱟᱦᱟᱸ ᱫᱚ ᱡᱩᱜᱽ ᱡᱟᱯᱟᱜ ᱠᱷᱚᱱᱟᱜ ᱢᱮᱱᱟᱜ᱾ ᱡᱟᱦᱟᱸ ᱦᱮᱡ ᱠᱟᱱᱟ᱾ ᱟᱨ ᱚᱱᱮ ᱚᱱᱟ ᱡᱩᱜᱽ ᱡᱟᱯᱟᱜ ᱟᱹᱨᱤ ᱛᱮᱜᱮ ᱛᱮᱦᱮᱧ ᱯᱟᱦᱟᱲᱯᱩᱨ ᱫᱚ ᱡᱟᱦᱟᱸ ᱫᱚ ᱮᱴᱮᱫ ᱮᱥᱮᱫ ᱢᱮᱱᱟᱜ ᱟᱠᱟᱫ ᱠᱚᱣᱟ᱾ ᱛᱮᱦᱮᱧ ᱱᱩᱠᱩ ᱠᱚᱣᱟᱜ ᱡᱚᱞᱚᱱ ᱫᱚ ᱮᱴᱟᱜ ᱡᱟᱭᱜᱟ ᱨᱮ ᱠᱟᱱᱟ, ᱠᱟᱨᱚᱱ ᱛᱮᱦᱮᱧ ᱟᱠᱚᱣᱟᱜ ᱱᱚᱰᱮ ᱫᱚ ᱟᱠᱚ ᱞᱮᱠᱟ ᱠᱟᱛᱮ ᱱᱚᱣᱟ ᱡᱟᱭᱜᱟ ᱨᱮ ᱵᱟᱠᱚ ᱥᱮᱞᱮᱫ ᱫᱟᱲᱮᱭᱟᱜ ᱠᱟᱱᱟ, ᱡᱟᱦᱟᱸ ᱦᱚᱛᱮᱡ ᱛᱮ ᱠᱚᱥᱴᱚ ᱫᱚ ᱱᱚᱣᱟ ᱠᱟᱱ ᱛᱟᱠᱚᱣᱟ᱾ ᱢᱮᱱᱠᱷᱟᱱ ᱱᱚᱣᱟ ᱫᱚ ᱢᱩᱪᱟᱹᱫ ᱠᱟᱛᱷᱟ ᱫᱚ ᱵᱟᱝ ᱠᱟᱱᱟ᱾ ᱡᱟᱦᱟᱸᱭᱮ ᱵᱟᱹᱲᱤᱡᱟ ᱚᱱᱟ ᱫᱚ ᱵᱟᱹᱲᱤᱡ ᱜᱮᱵᱚᱱ ᱢᱮᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱚᱣᱟ ᱜᱮᱭ ᱢᱮᱱᱟ, ᱟᱨ ᱡᱟᱦᱟᱸᱭ ᱢᱩᱞᱩᱠ ᱜᱮ ᱩᱱᱤ ᱫᱚ ᱱᱚᱣᱟ ᱠᱟᱛᱷᱟ ᱜᱮᱭ ᱡᱟᱹᱨᱤᱭᱟ᱾ ᱛᱚ ᱛᱮᱦᱮᱧ ᱱᱚᱣᱟ ᱡᱟᱭᱜᱟ ᱨᱮ ᱡᱟᱦᱟᱸᱭ ᱠᱚ ᱡᱟᱸᱜᱮ ᱞᱟᱹᱜᱤᱫᱚᱜ ᱠᱟᱱᱟ, ᱠᱩᱭᱞᱟᱹᱯᱟᱞ ᱢᱩᱞᱩᱠ ᱱᱚᱣᱟ ᱫᱚ ᱰᱟᱦᱟᱨ ᱢᱩᱪᱟᱹᱫ ᱦᱟᱹᱵᱤᱡ ᱮ ᱧᱮᱞᱟᱭ᱾ ᱟᱫᱚ ᱚᱱᱟ ᱫᱚ ᱮᱠᱫᱚᱢ ᱥᱟᱹᱨᱤ ᱠᱟᱛᱷᱟ ᱠᱟᱱ ᱜᱮᱭᱟ, ᱢᱮᱱᱠᱷᱟᱱ ᱤᱧᱟᱹᱜ ᱠᱩᱠᱞᱤ ᱫᱚ ᱱᱚᱰᱮ ᱠᱟᱱᱟ ᱡᱮ ᱛᱮᱦᱮᱧ ᱡᱮᱞᱟ ᱯᱟᱨᱜᱟᱱᱟ ᱯᱟᱪᱮᱫ ᱱᱚᱣᱟ ᱠᱟᱛᱷᱟᱭ ᱢᱮᱱ ᱦᱚᱪᱚᱭᱮᱫ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱚᱠᱷᱚᱱ ᱞᱟᱹᱭᱚᱜ ᱠᱟᱱᱟ, ᱡᱚᱛᱚ ᱦᱚᱲᱟᱜ ᱠᱟᱜᱚᱡᱽ ᱯᱚᱛᱨᱚ ᱡᱚᱠᱷᱚᱱ ᱧᱮᱞᱚᱜ ᱠᱟᱱᱟ, ᱢᱤᱫᱴᱟᱝ ᱢᱟᱹᱡᱷᱤ ᱵᱟᱵᱟ ᱯᱮᱰ ᱨᱮᱦᱚᱸ ᱥᱩᱫᱷᱩ ᱡᱚᱠᱷᱚᱱ ᱧᱮᱞᱚᱜ ᱠᱟᱱᱟ, ᱯᱟᱞᱮᱱ ᱚᱱᱟ ᱠᱟᱛᱷᱟᱭ ᱞᱟᱹᱭ ᱦᱚᱪᱚᱭᱮᱫ, ᱤᱧ ᱫᱚ ᱡᱮᱞᱟ ᱯᱟᱨᱜᱟᱱᱟ ᱠᱟᱹᱱᱟᱹᱧ, ᱢᱟᱱᱮ ᱯᱩᱨᱩᱞᱤᱭᱟᱹ ᱡᱮᱞᱟ ᱨᱮᱱᱟᱜ ᱫᱚ ᱡᱷᱚᱛᱚ ᱜᱮ ᱮᱠᱫᱚᱢ ᱟᱹᱛᱩ ᱫᱷᱟᱹᱵᱤᱡ ᱫᱚ ᱤᱧᱟᱹᱜ ᱜᱮ᱾ ᱡᱩᱫᱤ ᱚᱱᱟ ᱦᱩᱭ ᱫᱟᱲᱮᱭᱟᱜᱼᱟ ᱯᱩᱡ, ᱦᱮᱸ, ᱦᱩᱭ ᱫᱟᱲᱮᱭᱟᱜᱼᱟ, ᱛᱟᱦᱚᱞᱮ ᱠᱷᱟᱱ ᱛᱮᱦᱮᱧ ᱵᱟᱯᱞᱟ, ᱵᱷᱟᱸᱰᱟᱱ, ᱪᱷᱟᱹᱴᱭᱟᱹᱨ ᱥᱟᱱᱟᱢᱟᱜ ᱠᱚ ᱠᱟᱹᱢᱤ ᱦᱩᱭ ᱟᱠᱚᱣᱟ᱾ ᱛᱟᱦᱚᱞᱮ ᱠᱷᱟᱱ ᱢᱟ ᱢᱟᱹᱡᱷᱤ ᱢᱟᱯᱟᱡᱷᱤ ᱨᱮᱱᱟᱜ ᱫᱚᱨᱠᱟᱨ ᱵᱟᱭ ᱦᱩᱭᱩᱜᱼᱟ᱾ ᱚᱱᱟ ᱞᱮᱠᱟᱛᱮ ᱚᱱᱟ ᱥᱤᱥᱴᱮᱢ ᱫᱚ ᱵᱟᱝ ᱠᱟᱱᱟ, ᱡᱮᱦᱮᱛᱩ ᱚᱱᱟ ᱫᱚ ᱯᱨᱚᱥᱟᱥᱚᱱᱤᱠ ᱥᱤᱥᱴᱮᱢ ᱠᱟᱱᱟ, ᱚᱱᱟ ᱫᱚ ᱯᱨᱚᱥᱟᱥᱚᱱᱤᱠ ᱞᱮᱠᱟ ᱛᱮᱜᱮ ᱪᱟᱞᱟᱜᱼᱟ᱾ ᱢᱮᱱᱠᱷᱟᱱ ᱟᱛᱳ ᱨᱮ ᱟᱛᱳ ᱢᱟᱱᱮ ᱢᱟᱹᱡᱷᱤ ᱡᱮᱞᱟ ᱠᱷᱚᱱᱟᱜ ᱫᱚ? ᱦᱮᱸ, ᱡᱮᱞᱟ ᱥᱩᱢᱩᱝ ᱫᱚ ᱪᱮᱫᱟᱜ? ᱱᱚᱰᱮ ᱫᱚ ᱛᱚᱞᱞᱟᱴ ᱦᱮᱱᱟᱜ ᱠᱟᱫᱟ, ᱵᱞᱚᱠ ᱦᱮᱱᱟᱜ ᱠᱟᱫᱟ, ᱱᱩᱠᱩ ᱠᱚ ᱯᱟᱨᱜᱟᱱᱟ ᱠᱚᱫᱚ ᱱᱚᱣᱟ ᱠᱚ ᱡᱟᱭᱜᱟ ᱨᱮᱫᱚ ᱟᱠᱚᱣᱟᱜ ᱠᱳᱱᱳ ᱦᱚᱠ ᱫᱚ ᱵᱟᱹᱱᱩᱜᱼᱟ᱾ ᱢᱟᱹᱡᱷᱤ ᱦᱚᱯᱚᱱ ᱞᱮᱠᱟᱛᱮ ᱜᱟᱯᱟᱞᱢᱟᱨᱟᱣ ᱠᱚ ᱥᱮᱞᱮᱫ ᱫᱟᱲᱮᱭᱟᱜᱼᱟ, ᱢᱮᱱᱠᱷᱟᱱ ᱚᱸᱰᱮ ᱫᱚ ᱠᱳᱱᱳ ᱯᱟᱨᱜᱟᱱᱟ ᱞᱮᱠᱟ ᱛᱮᱫᱚ ᱠᱳᱱᱳ ᱦᱚᱠ ᱫᱚ ᱵᱟᱹᱱᱩᱜ ᱟᱠᱟᱫ ᱛᱟᱠᱚᱣᱟ᱾ ᱱᱩᱠᱩ ᱫᱚ ᱮᱭ ᱡᱮ ᱡᱟᱦᱟᱸ ᱯᱨᱚᱥᱟᱥᱚᱱᱤᱠ ᱡᱟᱦᱟᱸ ᱵᱤᱥᱚᱭ ᱦᱮᱱᱟᱜ ᱟᱠᱟᱫᱟ, ᱱᱚᱣᱟ ᱪᱮᱛᱟᱱ ᱨᱮᱜᱮ ᱱᱩᱠᱩᱣᱟᱜ ᱠᱟᱹᱢᱤ ᱠᱟᱹᱥᱱᱤ ᱨᱮᱱᱟᱜ ᱫᱟᱭ ᱫᱟᱭᱤᱛᱛᱚ ᱫᱚ ᱞᱟᱫᱮ ᱢᱮᱱᱟᱜ ᱟᱠᱟᱫᱼᱟ᱾ ᱟᱹᱰᱤ ᱟᱹᱰᱤ ᱥᱟᱨᱦᱟᱣ᱾ ᱛᱚ, ᱧᱮᱞᱮᱫ ᱠᱟᱱ ᱜᱮᱭᱟ ᱵᱚᱱ ᱱᱚᱰᱮ, ᱡᱟᱦᱟᱸ ᱫᱚ ᱦᱟᱹᱨᱭᱟᱹᱲ ᱵᱤᱨ ᱵᱩᱨᱩ ᱯᱚᱱᱚᱛ ᱜᱚᱰᱮᱛ ᱵᱟᱵᱟ, ᱢᱮᱱᱮᱫ ᱵᱤᱯᱤᱱ ᱵᱤᱦᱟᱨᱤ ᱵᱮᱥᱨᱟ, ᱛᱮᱦᱮᱧ ᱟᱹᱰᱤ ᱜᱟᱱ ᱠᱟᱛᱷᱟᱭ ᱟᱸᱡᱚᱢᱟᱫ ᱵᱚᱱᱟ᱾ ᱛᱚ, ᱟᱨᱦᱚᱸ ᱱᱚᱰᱮ ᱱᱚᱝᱠᱟᱱ ᱜᱚᱝᱠᱮ ᱠᱚ ᱥᱮᱴᱮᱨ ᱢᱮᱱᱟᱜ ᱠᱚᱣᱟ, ᱧᱮᱞ ᱠᱚᱣᱟ ᱵᱚᱱ, ᱡᱩᱫᱤ ᱵᱚᱱ ᱧᱟᱢ ᱠᱚᱣᱟ ᱱᱟᱦᱟᱜ ᱵᱚᱱ ᱠᱩᱞᱤ ᱠᱚᱣᱟ ᱢᱤᱫ ᱵᱟᱨ ᱠᱟᱛᱷᱟ, ᱫᱮᱠᱷᱤ ᱱᱚᱣᱟ ᱠᱚ ᱤᱫᱤ ᱠᱟᱛᱮ ᱪᱮᱫ ᱠᱚ ᱞᱟᱹᱭ ᱟᱵᱚᱱᱟ᱾ ᱟᱪᱪᱷᱟ, ᱱᱚᱰᱮ ᱥᱮᱴᱮᱨ ᱢᱮᱱᱟᱜ ᱠᱤᱱᱟ ᱢᱟᱱ ᱫᱤᱥᱚᱢ ᱯᱟᱨᱜᱟᱱᱟ ᱵᱟᱵᱟ ᱥᱟᱶᱛᱮ ᱜᱚᱰᱮᱛ ᱵᱟᱵᱟ, ᱟᱨᱦᱚᱸ ᱚᱱᱠᱟ ᱫᱤᱥ ᱦᱩᱫᱤᱥ ᱠᱚ ᱢᱮᱱᱟᱜ ᱠᱚᱣᱟ᱾ ᱛᱚ, ᱯᱳᱭᱞᱳ ᱛᱮ ᱢᱟᱱ ᱫᱤᱥᱚᱢ ᱯᱟᱨᱜᱟᱱᱟ ᱵᱟᱵᱟ ᱵᱚᱱ ᱠᱩᱞᱤᱭᱮᱭᱟ᱾ ᱟᱪᱪᱷᱟ ᱯᱟᱨᱜᱟᱱᱟ ᱵᱟᱵᱟ, ᱛᱮᱦᱮᱧ ᱡᱮ ᱱᱚᱜᱼᱚᱭ ᱟᱢ ᱱᱚᱰᱮᱢ ᱥᱮᱴᱮᱨ ᱟᱠᱟᱱ ᱛᱟᱵᱚᱱᱟ, ᱟᱫᱚ ᱱᱚᱣᱟ ᱫᱚ ᱦᱟᱸᱜ ᱠᱷᱟᱱ ᱴᱷᱤᱠ ᱵᱟᱲᱟᱭ ᱵᱟᱹᱱᱩᱜᱼᱟ ᱚᱠᱟ ᱞᱮᱠᱟ ᱨᱮᱢ ᱦᱮᱡ ᱟᱠᱟᱱᱟ ᱥᱮ ᱵᱟᱝ, ᱥᱮ ᱠᱚ ᱱᱮᱣᱛᱟ ᱟᱠᱟᱫ ᱢᱮᱭᱟ ᱥᱮ ᱠᱚ ᱢᱮᱱ ᱟᱠᱟᱫ ᱢᱮᱭᱟ᱾ ᱛᱮᱦᱮᱧ ᱟᱸᱡᱚᱢ ᱦᱩᱭᱱᱟ ᱵᱟᱝᱢᱟ ᱠᱩᱭᱞᱟᱹᱯᱟᱞ ᱢᱩᱞᱩᱠ ᱨᱮᱱᱟᱜ ᱢᱤᱫᱴᱟᱝ ᱜᱟᱞᱢᱟᱨᱟᱣ ᱛᱟᱦᱮᱸ ᱠᱟᱱᱟ, ᱡᱟᱦᱟᱸ ᱫᱚ 30 ᱡᱩᱱ ᱤᱫᱤ ᱠᱟᱛᱮ ᱪᱮᱫ ᱞᱮᱠᱟ ᱠᱟᱛᱮ ᱚᱠᱟ ᱨᱮᱵᱚᱱ ᱜᱟᱞᱢᱟᱨᱟᱣᱟ ᱢᱮᱱᱛᱮ᱾ ᱟᱫᱚ ᱟᱢ ᱦᱚᱸ ᱡᱚᱠᱷᱚᱱ ᱧᱮᱞ ᱦᱩᱭᱱᱟ, ᱟᱫᱚ ᱛᱮᱦᱮᱧ ᱡᱮ ᱱᱚᱜᱼᱚᱭ ᱱᱚᱜᱼᱚ ᱱᱚᱣᱟ ᱠᱚ ᱥᱚᱢᱚᱥᱥᱟ ᱧᱮᱞᱚᱜ ᱠᱟᱱᱟ ᱱᱚᱰᱮ, ᱡᱟᱦᱟᱸ ᱪᱤᱛᱟᱹᱨ ᱵᱚᱱ ᱧᱮᱞ ᱧᱟᱢᱮᱫ ᱫᱚ, ᱡᱚᱛᱚ ᱦᱚᱲᱟᱜ ᱢᱮᱫ ᱨᱮ ᱡᱷᱟᱞᱠᱟᱣ ᱟᱵᱚᱱ ᱠᱟᱱᱟ᱾ ᱟᱪᱪᱷᱟ, ᱱᱚᱣᱟ ᱠᱚ ᱤᱫᱤ ᱠᱟᱛᱮ ᱟᱢᱟᱜ ᱩᱭᱦᱟᱹᱨ ᱪᱮᱫ ᱛᱟᱢ? ᱢᱤᱫᱴᱮᱱ ᱡᱤᱱᱤᱥ ᱦᱩᱭᱩᱜ ᱠᱟᱱᱟ, ᱛᱮᱦᱮᱧ ᱟᱨ ᱪᱮᱫ ᱟᱵᱚ ᱵᱤᱦᱟᱨ, ᱵᱮᱝᱜᱚᱞ, ᱟᱥᱟᱢ, ᱩᱲᱤᱥᱥᱟ ᱨᱮᱵᱚᱱ ᱧᱮᱞ ᱠᱟᱫᱟ, ᱥᱟᱱᱛᱟᱲ ᱴᱚᱴᱷᱟ ᱠᱚᱨᱮ ᱡᱟᱦᱟᱸ ᱠᱚᱨᱮ ᱟᱵᱚᱣᱟᱜ ᱯᱟᱛᱟ ᱦᱩᱭᱩᱜ ᱠᱟᱱᱟ ᱟᱨ ᱪᱮᱫ, ᱡᱮᱢᱚᱱ ᱱᱚᱱᱛᱮ ᱢᱮᱱᱟᱜᱼᱟ ᱯᱟᱴᱟᱵᱤᱸᱫᱷᱟᱹ ᱢᱮᱱᱟᱜᱼᱟ, ᱱᱚᱱᱛᱮ ᱢᱮᱱᱟᱜᱼᱟ ᱵᱳᱨᱳ ᱢᱮᱱᱟᱜᱼᱟ, ᱵᱳᱨᱳ ᱫᱚ ᱵᱩᱨᱩᱰᱤ ᱢᱮᱱᱟᱜᱼᱟ ᱟᱨ ᱪᱮᱫ᱾ ᱟᱵᱚᱣᱟᱜ ᱡᱟᱦᱟᱸ ᱠᱚᱨᱮ, ᱡᱮᱢᱚᱱ ᱪᱟᱠᱚᱨᱛᱟᱲᱤ ᱢᱮᱱᱟᱜ ᱛᱟᱵᱚᱱᱟ, ᱡᱟᱦᱟᱸ ᱠᱚᱫᱚ ᱟᱵᱚᱣᱟᱜ ᱥᱟᱱᱛᱟᱲ ᱥᱳᱥᱟᱭᱴᱤ ᱨᱮᱱᱟᱜ ᱡᱟᱦᱟᱸ ᱧᱩᱢ ᱦᱟᱞᱟᱝ ᱯᱟᱛᱟ ᱟᱨ ᱪᱮᱫ᱾ ᱛᱮᱦᱮᱧ ᱟᱨ ᱪᱮᱫ ᱟᱵᱚ ᱫᱚ ᱟᱵᱚ ᱞᱮᱠᱟᱛᱮ ᱟᱨ ᱪᱮᱫ ᱯᱟᱛᱟ ᱴᱟᱺᱰᱤ ᱨᱮᱵᱚᱱ ᱛᱟᱦᱮᱱᱟᱵᱚᱱ ᱟᱨ ᱪᱮᱫ, ᱚᱠᱚᱭ ᱯᱨᱚᱥᱟᱥᱚᱱ ᱥᱮ ᱮᱴᱟᱜ ᱦᱟᱲᱟᱢ ᱦᱚᱯᱚᱱ ᱵᱟᱠᱚ ᱛᱟᱦᱮᱱᱟ᱾ ᱛᱟᱦᱞᱮ ᱛᱮᱦᱮᱧ ᱟᱨ ᱪᱮᱫ ᱱᱚᱰᱮ ᱫᱩᱠ ᱨᱮᱱᱟᱜ ᱵᱤᱥᱚᱭ ᱫᱚ ᱟᱨ ᱪᱮᱫ, ᱚᱠᱚᱭᱟᱜ ᱩᱞ ᱵᱩᱞᱤ ᱛᱮ, ᱚᱠᱚᱭᱟᱜ ᱟᱹᱪᱩ ᱪᱟᱞᱟᱣ ᱛᱮ ᱛᱮᱦᱮᱧ ᱡᱮ ᱱᱩᱱᱟᱹᱜ ᱢᱟᱨᱟᱝ ᱟᱨ ᱪᱮᱫ ᱱᱩᱜᱼᱩ ᱱᱩᱝᱠᱩ ᱟᱨ ᱪᱮᱫ ᱦᱚᱭᱛᱳ ᱛᱮᱦᱮᱧ ᱟᱨ ᱪᱮᱫ ᱱᱩᱠᱩ ᱯᱨᱚᱥᱟᱥᱚᱱᱤᱠ ᱨᱮᱱ ᱦᱚᱲ ᱠᱚ ᱦᱤᱡᱩᱜ ᱠᱟᱱᱟ, ᱱᱚᱣᱟ ᱢᱤᱫᱴᱮᱱ ᱟᱵᱚᱣᱟᱜ ᱫᱩᱠ ᱨᱮᱱᱟᱝ ᱤᱧ ᱢᱮᱱ ᱛᱮᱫᱚ ᱟᱨ ᱪᱮᱫ᱾ ᱟᱹᱰᱤ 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 ᱫᱩᱠ ᱵᱩᱡᱷᱟᱹᱜ ᱠᱟᱱᱟ, ᱡᱟᱦᱟᱸ ᱫᱚ ᱟᱵᱚᱣᱟᱜ ᱡᱟᱦᱟᱸ ᱛᱤᱱᱟᱹᱜ ᱥᱟᱱᱛᱟᱲᱟᱜ ᱞᱟᱹᱭ ᱞᱟᱠᱪᱟᱨ, ᱮᱱᱮᱡ ᱥᱮᱨᱮᱧ ᱢᱮᱱᱟᱜᱼᱟ, ᱡᱟᱦᱟᱸ ᱠᱚᱫᱚ ᱯᱟᱛᱟ ᱯᱚᱨᱚᱵᱽ ᱠᱚᱦᱚᱸ ᱢᱮᱱᱟᱜ ᱛᱟᱵᱚᱱᱟ, ᱱᱚᱰᱮ ᱧᱮᱞ ᱦᱩᱭ ᱠᱟᱱᱟ, ᱠᱳᱱᱳ ᱫᱤᱱ ᱦᱚᱸ ᱟᱵᱚ ᱫᱚ ᱱᱚᱝᱠᱟ ᱵᱷᱟᱵᱽ ᱛᱮᱫᱚ ᱵᱟᱵᱚᱱ ᱧᱮᱞ ᱟᱠᱟᱫᱟ᱾ ᱢᱮᱱᱠᱷᱟᱱ ᱱᱚᱰᱮ ᱮᱢᱚᱱ ᱢᱤᱫᱴᱟᱝ ᱪᱤᱛᱟᱹᱨ ᱧᱮᱞ ᱧᱟᱢᱚᱜ ᱠᱟᱱᱟ ᱛᱮᱦᱮᱧ, ᱛᱮᱦᱮᱧ ᱪᱮᱫ ᱪᱤᱠᱟᱹᱭᱮᱱ ᱛᱮ ᱱᱩᱱᱟᱹᱜ ᱜᱟᱱ ᱯᱷᱳᱨᱥ ᱟᱛᱮ ᱛᱮᱦᱮᱧ ᱱᱚᱣᱟ ᱠᱩᱭᱞᱟᱹᱯᱟᱞ ᱪᱚᱠ ᱠᱚ ᱯᱮᱨᱮᱡ ᱟᱠᱟᱫ ᱛᱟᱵᱚᱱᱟ᱾ ᱟᱫᱚ ᱦᱚᱸᱜᱼᱚ ᱱᱟ ᱜᱮ ᱵᱟᱝ ᱵᱩᱡᱷᱟᱹᱜ ᱠᱟᱱᱟ᱾ ᱥᱟᱶᱛᱮ ᱡᱟᱦᱟᱸ ᱫᱚ ᱵᱚᱱ ᱟᱸᱡᱚᱢ ᱠᱮᱜᱼᱟ ᱡᱮ ᱵᱟᱝᱢᱟ ᱯᱟᱦᱟᱲᱯᱩᱨ ᱫᱚ ᱱᱚᱜᱼᱚ ᱱᱚᱝᱠᱟ ᱚᱵᱚᱥᱛᱟ ᱨᱮ ᱢᱮᱱᱟᱜᱼᱟ, ᱡᱟᱦᱟᱸ ᱫᱚ ᱵᱟᱲ ᱥᱮ ᱮᱴᱮᱫ ᱮᱥᱮᱫ, ᱚᱱᱟ ᱞᱮᱠᱟᱛᱮ ᱢᱟ ᱱᱟᱜ ᱠᱷᱟᱱ ᱟᱵᱚᱨᱮᱱ ᱯᱚᱯᱱᱚᱛ ᱜᱚᱰᱮᱛ ᱵᱟᱵᱟ ᱥᱮ ᱠᱩᱭᱞᱟᱹᱯᱟᱞ ᱯᱤᱲ ᱯᱟᱨᱜᱟᱱᱟ ᱵᱟᱵᱟᱭ ᱞᱟᱹᱭ ᱠᱮᱫ ᱛᱟᱵᱚᱱᱟ, ᱥᱟᱶᱛᱮ ᱢᱩᱞᱩᱠ ᱯᱟᱨᱜᱟᱱᱟ ᱵᱟᱵᱟ ᱦᱚᱸᱭ ᱞᱟᱹᱭ ᱠᱮᱫᱟ᱾ ᱟᱫᱚ ᱡᱟᱦᱟᱸ ᱯᱩᱨᱩᱞᱤᱭᱟᱹ ᱰᱤᱥᱴᱤᱠ ᱢᱮᱱᱮᱫ ᱯᱩᱨᱩᱞᱤᱭᱟᱹ ᱡᱮᱞᱟ ᱯᱟᱨᱜᱟᱱᱟ ᱵᱟᱵᱟ ᱟᱭᱟᱜ ᱯᱮᱰ ᱨᱮ ᱡᱟᱦᱟᱸᱭ ᱚᱞ ᱟᱠᱟᱫ ᱫᱚ, ᱛᱮᱦᱮᱧ ᱡᱟᱦᱟᱸᱭ ᱚᱞ ᱟᱠᱟᱫ ᱡᱮ ᱵᱟᱝᱢᱟ ᱠᱩᱭᱞᱟᱹᱯᱟᱞ ᱢᱩᱞᱩᱠ ᱫᱚ ᱯᱩᱨᱩᱞᱤᱭᱟᱹ ᱡᱮᱞᱟ ᱠᱷᱚᱱᱟᱜ ᱪᱷᱩᱰᱟᱹᱨ ᱢᱮᱱᱟᱜ ᱠᱚᱣᱟ ᱥᱮ ᱪᱟᱞᱟᱣᱮᱱ 2021 ᱥᱟᱞ ᱠᱷᱚᱱᱟᱜ᱾ ᱟᱫᱚ ᱦᱚᱸᱜᱼᱚ ᱱᱟ ᱵᱤᱥᱚᱭ ᱤᱫᱤ ᱠᱟᱛᱮᱫ ᱢᱤᱫ ᱵᱟᱨ ᱠᱟᱛᱷᱟ ᱟᱢ ᱴᱷᱮᱱ ᱠᱷᱚᱱᱟᱜ ᱟᱸᱡᱚᱢ ᱥᱟᱱᱟᱧ ᱠᱟᱱᱟ᱾ ᱠᱟᱛᱷᱟ ᱫᱚ ᱦᱩᱭᱩᱜ ᱠᱟᱱᱟ, ᱧᱮᱞ ᱢᱮ, ᱢᱤᱫᱴᱮᱱ ᱯᱟᱨᱜᱟᱱᱟ ᱦᱩᱭ ᱞᱮᱱᱠᱷᱟᱱ ᱜᱮ ᱡᱮ ᱯᱟᱨᱜᱟᱱᱟ ᱨᱮᱱᱟᱜ ᱢᱤᱫᱴᱮᱱ ᱡᱟᱦᱟᱸ ᱵᱟᱭ ᱞᱚ ᱢᱮᱱᱟᱜᱼᱟ ᱟᱨ ᱪᱮᱫ, ᱢᱤᱫᱴᱮᱱ ᱤᱧ ᱫᱚ ᱡᱮᱞᱟ ᱯᱟᱨᱜᱟᱱᱟ ᱠᱟᱹᱱᱟᱹᱧ, ᱤᱧᱟᱹᱝ ᱜᱮ ᱪᱮᱫ ᱥᱮᱥ ᱠᱟᱛᱷᱟ, ᱱᱚᱝᱠᱟ ᱛᱚ ᱠᱟᱛᱷᱟ ᱫᱚ ᱵᱟᱝ ᱠᱟᱱᱟ᱾ ᱟᱵᱚ ᱫᱚ ᱫᱷᱚᱨᱚ ᱟᱨ ᱪᱮᱫ ᱟᱛᱩ ᱨᱮ ᱢᱤᱫᱴᱮᱱ ᱟᱛᱩ ᱢᱟᱹᱡᱷᱤ ᱛᱟᱦᱮᱱᱟ, ᱟᱛᱩ ᱢᱟᱹᱡᱷᱤ ᱠᱷᱚᱱᱟᱜ ᱯᱚᱲᱚᱥ ᱢᱟᱹᱡᱷᱤ ᱛᱟᱦᱮᱱᱟ, ᱯᱚᱲᱚᱥ ᱢᱟᱹᱡᱷᱤ ᱠᱷᱚᱱᱟᱜ ᱯᱤᱲ ᱮ ᱛᱟᱦᱮᱱᱟ, ᱦᱮᱸ, ᱯᱤᱲ ᱠᱷᱚᱱᱟᱜ ᱫᱷᱚᱨᱚ ᱢᱩᱞᱩᱠ ᱛᱟᱦᱮᱱᱟ, ᱢᱩᱞᱩᱠ ᱠᱷᱚᱱᱟᱜ ᱫᱤᱥᱚᱢ ᱟᱵᱚᱣᱟᱜ ᱫᱚ, ᱟᱵᱚᱣᱟᱜ ᱡᱟᱦᱟᱸ ᱢᱤᱫᱴᱮᱱ, ᱡᱟᱦᱟᱸ ᱟᱵᱚᱣᱟᱜ ᱥᱟᱱᱛᱟᱲᱟᱜ ᱞᱟᱹᱭ ᱥᱮᱫᱟᱭ ᱨᱮᱱᱟᱜ, ᱥᱮᱫᱟᱭ, ᱢᱟᱱᱮ ᱥᱟᱛ ᱡᱩᱜᱽ ᱡᱟᱯᱟᱜ ᱨᱮᱱᱟᱜ ᱡᱟᱦᱟᱸ ᱠᱟᱛᱷᱟ ᱥᱤᱥᱴᱮᱢ ᱛᱟᱵᱚᱱ, ᱟᱛᱩ ᱨᱮᱫᱚ ᱟᱛᱩ ᱢᱟᱹᱡᱷᱤ, ᱠᱤᱪᱷᱩ ᱜᱟᱱ ᱟᱛᱩ ᱛᱮ ᱢᱤᱫᱴᱟᱝ ᱪᱟᱠᱮᱨ ᱥᱮ ᱱᱟᱜᱮᱨ ᱱᱚᱝᱠᱟᱱᱟᱜ ᱢᱤᱫᱴᱟᱝ, ᱛᱟᱨᱯᱚᱨᱮ ᱠᱤᱪᱷᱩ ᱜᱟᱱ ᱚᱱᱠᱟᱱᱟᱜ ᱟᱛᱩ ᱠᱚ ᱦᱟᱛᱮ ᱛᱟᱦᱮᱱ ᱠᱟᱱᱟ, ᱡᱟᱦᱟᱸ ᱫᱚ ᱟᱵᱚᱣᱟᱜ ᱯᱤᱲ, ᱯᱤᱲ ᱛᱟᱭᱚᱢ ᱫᱚ ᱦᱟᱸᱜ ᱵᱚᱱ ᱧᱟᱢ ᱮᱫᱟ ᱢᱩᱞᱩᱠ, ᱢᱩᱞᱩᱠ ᱛᱟᱭᱚᱢ ᱟᱵᱚᱣᱟᱜ ᱫᱚ ᱫᱤᱥᱚᱢ, ᱟᱨ ᱛᱟᱨᱯᱚᱨᱮ ᱱᱟᱜ ᱠᱷᱟᱱ ᱚᱱᱛᱮ ᱫᱚᱠᱚ ᱪᱟᱞᱟᱜ ᱠᱟᱱᱟ ᱯᱨᱚᱥᱟᱥᱚᱱᱤᱠ ᱡᱮᱞᱟ ᱥᱤᱥᱴᱮᱢ ᱛᱮ, ᱥᱮ ᱡᱟᱦᱟᱸ ᱯᱨᱚᱥᱟᱥᱚᱱᱤᱠ ᱥᱤᱥᱴᱮᱢ ᱛᱮ, ᱡᱟᱦᱟᱸ ᱫᱚ ᱵᱞᱚᱠ ᱯᱟᱨᱜᱟᱱᱟ, ᱛᱚᱞᱞᱟᱴ ᱯᱟᱨᱜᱟᱱᱟ, ᱡᱮᱞᱟ ᱯᱟᱨᱜᱟᱱᱟ, ᱱᱚᱜᱼᱚ ᱱᱟ ᱠᱟᱛᱷᱟ, ᱛᱟᱭ ᱛᱚ? ᱦᱮᱸ, ᱠᱟᱛᱷᱟ ᱫᱚ ᱦᱩᱭᱩᱜ ᱠᱟᱱᱟ, ᱛᱮᱦᱮᱧ ᱛᱟᱦᱞᱮ ᱡᱮᱞᱟ ᱯᱟᱨᱜᱟᱱᱟ ᱡᱟᱦᱟᱸ ᱥᱤᱥᱴᱮᱢᱮ ᱢᱮᱱ ᱞᱟᱹᱜᱤᱫᱚᱜ ᱠᱟᱱ, ᱛᱟᱦᱞᱮ ᱛᱮᱦᱮᱧ ᱟᱨ ᱪᱮᱫ ᱩᱱᱤᱭᱟᱜ ᱫᱷᱚᱨᱚ ᱡᱩᱫᱤ ᱯᱷᱚᱨᱢᱩᱞᱟ ᱛᱮᱵᱚᱱ ᱪᱟᱞᱟᱜᱼᱟ, ᱟᱵᱚ ᱫᱚ ᱛᱟᱦᱞᱮ ᱮᱱ ᱟᱛᱩ ᱨᱮᱱ ᱡᱟᱦᱟᱸᱭ ᱥᱚᱫᱚᱥᱥᱚ ᱢᱮᱱᱟᱭᱟ, ᱩᱱᱤ ᱟᱨ ᱪᱮᱫ ᱟᱵᱚᱣᱟᱜ ᱵᱟᱯᱞᱟ, ᱵᱤᱦᱟᱹ, ᱵᱷᱟᱸᱰᱟᱱ, ᱡᱚᱱᱚᱢ ᱠᱷᱚᱱᱟᱜ ᱜᱩᱡᱩᱜ ᱫᱷᱟᱹᱨᱤᱡ ᱡᱟᱦᱟᱱᱟᱜ ᱛᱤᱱᱟᱹᱜ ᱠᱟᱹᱢᱤ ᱢᱮᱱᱟᱜᱼᱟ, ᱛᱟᱦᱞᱮ ᱩᱱᱤ ᱥᱚᱫᱚᱥᱥᱚᱭ ᱠᱟᱹᱢᱤᱭᱟ᱾ ᱢᱟᱹᱡᱷᱤ ᱵᱟᱵᱟ ᱱᱚᱰᱮ ᱫᱚ ᱞᱟᱝ ᱵᱟᱹᱱᱩᱜᱼᱟ᱾ ᱢᱟᱱᱮ ᱡᱮᱞᱟ ᱯᱟᱨᱜᱟᱱᱟ ᱦᱟᱸᱜ ᱠᱟᱛᱷᱟ ᱞᱮᱠᱟᱛᱮ᱾ ᱦᱮᱸ, ᱠᱟᱛᱷᱟ ᱫᱚ ᱱᱚᱣᱟ ᱫᱚ ᱟᱨ ᱪᱮᱫ, ᱦᱮᱸ? ᱵᱟᱠᱷᱟᱡ ᱫᱚ ᱪᱮᱫ ᱠᱟᱱᱟ? ᱟᱵᱚ ᱫᱚ ᱢᱟᱹᱡᱷᱤ ᱥᱤᱥᱴᱮᱢ ᱠᱟᱱᱟ ᱵᱚᱱ, ᱟᱨ ᱱᱚᱰᱮ ᱟᱨ ᱪᱮᱫ ᱩᱱᱤ ᱟᱨ ᱪᱮᱫ ᱥᱟᱯᱷᱟ ᱧᱚᱜ ᱜᱮ ᱱᱚᱰᱮ ᱠᱷᱚᱱᱟᱜ ᱢᱮᱱ ᱦᱩᱭᱩᱜ ᱠᱟᱱᱟ ᱟᱨ ᱪᱮᱫ᱾ ᱤᱧᱟᱹᱝ ᱵᱮᱠᱛᱤᱜᱚᱛᱚ ᱢᱟᱱ ᱫᱤᱥᱚᱢ ᱨᱮᱱ ᱯᱟᱨᱜᱟᱱᱟ ᱦᱤᱥᱟᱹᱵ ᱛᱤᱧ ᱢᱮᱛᱟᱭ ᱠᱟᱱᱟ, ᱢᱮᱛᱟᱭ ᱠᱟᱹᱱᱟᱹᱧ, ᱥᱤᱥᱴᱮᱢ ᱞᱟᱦᱟᱛᱮ ᱵᱟᱲᱟᱭ ᱞᱮᱢ, ᱛᱟᱨᱯᱚᱨᱮ ᱟᱨ ᱪᱮᱫ ᱥᱤᱥᱴᱮᱢ ᱨᱮᱱᱟᱜ ᱠᱟᱛᱷᱟᱢ ᱨᱚᱲᱟ᱾ ᱟᱨ ᱵᱟᱠᱷᱟᱡ ᱫᱚ ᱟᱢ ᱫᱚ ᱵᱷᱟᱨᱚᱛ ᱡᱟᱠᱟᱛ ᱢᱟᱹᱡᱷᱤ ᱠᱟᱛᱷᱟ ᱟᱨ ᱪᱮᱫ ᱞᱟᱦᱟᱛᱮ ᱚᱞ ᱟᱢ ᱵᱟᱹᱜᱤ ᱢᱮ ᱟᱨ ᱪᱮᱫ ᱢᱟᱹᱡᱷᱤ ᱠᱟᱛᱷᱟ᱾